ᱛᱚ ᱜᱟᱭᱤᱥ, ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱚ ᱟᱵᱚ ᱥᱳᱥᱟᱞ ᱢᱤᱰᱤᱭᱟ ᱵᱚᱱ ᱧᱮᱞ ᱫᱟᱲᱮᱭᱟᱜ ᱠᱟᱱᱟ, ᱩᱱᱤᱭᱟᱜ ᱨᱟᱜ ᱵᱷᱤᱰᱤᱭᱳ ᱟᱹᱰᱤ ᱟᱸᱴ ᱵᱷᱟᱭᱨᱟᱞᱚᱜ ᱠᱟᱱᱟ᱾ ᱛᱚ ᱩᱱᱤᱭᱟᱜ ᱡᱟᱭ ᱨᱚᱲ ᱠᱮᱫᱟ, ᱟᱨ ᱰᱩᱢᱠᱟᱹ ᱡᱟᱢᱟᱭ, ᱰᱩᱢᱠᱟᱹ ᱛᱮᱭᱟᱝ, ᱥᱚᱨᱤ, ᱰᱩᱢᱠᱟᱹ ᱛᱮᱭᱟᱝ, ᱩᱱᱤ ᱢᱟᱱᱮ ᱟᱭᱢᱟ ᱠᱤᱪᱷᱩ ᱮᱜᱮᱨ ᱤᱫᱤ ᱠᱟᱱᱟ ᱥᱮ ᱜᱟᱫᱫᱟᱨᱮ ᱢᱮᱛᱟᱭ ᱠᱟᱱᱟ᱾ ᱛᱚ ᱠᱟᱛᱷᱟ ᱦᱩᱭᱩᱜ ᱠᱟᱱᱟ, ᱵᱚᱱ ᱵᱟᱲᱟᱭ ᱜᱮᱭᱟ ᱜᱟᱛᱮ ᱠᱚ, ᱛᱚ ᱢᱤᱫ ᱛᱚᱨᱯᱷᱟ ᱧᱮᱞ ᱠᱷᱟᱡ ᱫᱚ ᱵᱟᱝ ᱦᱩᱭᱩᱜᱼᱟ, ᱵᱟᱱᱟᱨ ᱛᱚᱨᱯᱷᱟ ᱵᱷᱤᱰᱤᱭᱳ ᱧᱮᱞ ᱦᱩᱭᱩᱜᱼᱟ᱾ ᱛᱚ ᱵᱟᱱᱟᱨ ᱛᱚᱨᱯᱷᱟ ᱵᱷᱤᱰᱤᱭᱳ ᱦᱮᱡ ᱠᱟᱱᱟ, ᱱᱤᱛᱚᱜ ᱠᱤᱱᱛᱩ ᱵᱩᱡᱷᱟᱹᱜ ᱠᱟᱱᱟ ᱡᱮ ᱱᱤᱛᱚᱜ ᱟᱜ ᱵᱷᱩᱞ ᱢᱮᱱᱟᱜᱼᱟ ᱟᱨ ᱵᱟᱱᱟ ᱦᱚᱲᱟᱜ ᱜᱮ ᱵᱷᱩᱞ ᱢᱮᱱᱟᱜᱼᱟ᱾ ᱠᱟᱨᱚᱱ ᱦᱩᱭᱩᱜ ᱠᱟᱱᱟ, ᱱᱩᱠᱤᱱ ᱟᱹᱠᱤᱱ ᱢᱩᱡᱟᱹᱵ ᱵᱟᱹᱠᱤᱱ ᱮᱰᱡᱟᱥᱴ ᱠᱟᱫᱟ, ᱮᱰᱡᱟᱥᱴ ᱵᱟᱝ ᱠᱷᱟᱹᱛᱤᱨ ᱛᱮ ᱱᱩᱠᱤᱱ ᱵᱷᱤᱰᱤᱭᱳ ᱟᱲᱟᱜ ᱦᱩᱭ ᱠᱟᱱᱟ᱾ ᱟᱨ ᱱᱩᱭ, ᱤᱧᱟᱹᱜ ᱢᱚᱱᱮ ᱦᱩᱭᱩᱜ ᱠᱟᱱᱟ ᱵᱷᱟᱭᱨᱟᱞ ᱠᱷᱟᱹᱛᱤᱨ ᱛᱮᱜᱮ ᱩᱱᱤ ᱛᱚ ᱟᱨᱚ ᱵᱷᱤᱰᱤᱭᱳ ᱫᱚᱭ ᱟᱲᱟᱜ ᱠᱟᱫᱟ᱾ ᱛᱚ ᱠᱤᱪᱷᱩ ᱠᱞᱤᱯ ᱤᱧ ᱩᱫᱩᱜ ᱵᱚᱱᱟ, ᱩᱱᱤ ᱛᱚ ᱦᱚᱸᱧ ᱩᱫᱩᱜ ᱵᱚᱱᱟ ᱟᱨ ᱴᱩᱢᱠᱟᱹ ᱛᱮᱭᱟᱝ ᱦᱚᱸᱧ ᱩᱫᱩᱜ ᱵᱚᱱᱟ᱾ ᱛᱚ ᱚᱱᱟ ᱠᱞᱤᱯ ᱧᱮᱞ ᱛᱟᱵᱚᱱ ᱯᱮ, ᱛᱚᱵᱮ ᱵᱩᱡᱷᱟᱹᱣ ᱫᱟᱲᱮᱭᱟᱜᱼᱟ, ᱵᱟᱠᱷᱟᱡ ᱵᱟᱵᱚᱱ ᱵᱩᱡᱷᱟᱹᱣ ᱫᱟᱲᱮᱭᱟᱜᱼᱟ᱾ ᱛᱚ ᱱᱩᱠᱤᱱ ᱪᱮᱫ ᱦᱩᱭᱩᱜ ᱠᱟᱱᱟ ᱱᱩᱠᱤᱱ ᱢᱚᱫᱽᱫᱷᱮ ᱟᱵᱚ ᱵᱚᱱ ᱵᱩᱡᱷᱟᱹᱣ ᱫᱟᱲᱮᱭᱟᱜᱼᱟ᱾ ᱚᱱᱟ ᱥᱟᱶ ᱥᱟᱶᱛᱮ ᱠᱚᱢᱮᱱᱴ ᱠᱟᱛᱮ ᱟᱵᱚ ᱞᱟᱹᱭ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱤᱧ ᱫᱚᱧ ᱢᱮᱱᱟ ᱢᱤᱫ ᱛᱚᱨᱯᱷᱟ ᱫᱚ ᱵᱟᱵᱚᱱ ᱵᱤᱪᱟᱹᱨᱟ, ᱵᱟᱱᱟᱨ ᱛᱚᱨᱯᱷᱟ ᱵᱤᱪᱟᱹᱨ ᱦᱩᱭᱩᱜ ᱛᱟᱵᱚᱱᱟ᱾ ᱛᱚ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱛᱚᱵᱮ ᱵᱩᱡᱷᱟᱹᱣ ᱫᱟᱲᱮᱭᱟᱜ ᱠᱷᱟᱡ ᱵᱟᱵᱚ ᱵᱩᱡᱷᱟᱹᱣ ᱫᱟᱲᱮᱭᱟᱜᱼᱟ᱾ ᱢᱟ ᱛᱚᱵᱮ ᱵᱷᱤᱰᱤᱭᱳ ᱧᱮᱞ ᱞᱟᱦᱟ ᱛᱟᱵᱚᱱ ᱯᱮ᱾ ᱤᱧ ᱟᱯᱮ ᱠᱚ ᱛᱮᱦᱮᱧ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱡᱟᱦᱟᱸ ᱫᱚ ᱤᱧ ᱥᱟᱶᱛᱮ ᱜᱷᱚᱴᱚᱱᱟ ᱮᱱᱟ᱾ ᱪᱮᱫᱟᱜ ᱜᱷᱚᱴᱚᱱᱟᱜ ᱠᱟᱱᱟ? ᱛᱚᱵᱮ ᱡᱟᱦᱟᱸᱭ ᱜᱮᱠᱚ ᱨᱚᱲ ᱮᱫᱟ, ᱢᱟᱱᱮ ᱠᱚᱢᱤᱴᱤ ᱠᱚ ᱱᱚᱝᱠᱟ ᱠᱮᱫᱟ, ᱠᱚᱢᱤᱴᱤ ᱠᱚ ᱦᱟᱱᱠᱟ ᱠᱮᱫᱟ, ᱛᱚᱵᱮ ᱠᱚᱢᱤᱴᱤᱭᱟᱜ ᱫᱚ ᱤᱧ ᱞᱟᱹᱭ ᱟᱯᱮ ᱠᱟᱱᱟ, ᱩᱱᱠᱩᱣᱟᱜ ᱫᱚ ᱱᱤᱱ ᱢᱟᱨᱟᱝ ᱦᱚᱸ ᱜᱟᱹᱞᱛᱤ ᱵᱟᱹᱱᱩᱜᱼᱟ᱾ ᱩᱱᱠᱩᱣᱟᱜ ᱫᱚ ᱠᱳᱭ ᱫᱳᱥ ᱵᱟᱹᱱᱩᱜᱼᱟ, ᱩᱱᱠᱩᱣᱟᱜ ᱠᱳᱭ ᱜᱟᱹᱞᱛᱤ ᱵᱟᱹᱱᱩᱜᱼᱟ᱾ ᱟᱨ ᱜᱟᱹᱞᱛᱤ ᱢᱮᱱᱟᱜ ᱠᱷᱟᱱ ᱱᱚᱰᱮ ᱫᱚ ᱤᱧ ᱡᱟᱦᱟᱸᱭ ᱠᱚᱱᱴᱮᱠᱴ ᱞᱤᱫᱤᱧᱟ ᱩᱱᱤᱭᱟᱜ ᱠᱟᱱᱟ᱾ ᱪᱮᱫᱟᱜ ᱥᱮ ᱡᱟᱦᱟᱸᱭ ᱠᱚᱱᱴᱮᱠᱴ ᱞᱤᱫᱤᱧᱟ ᱩᱱᱤᱜᱮ ᱤᱧ ᱫᱚᱭ ᱠᱩᱞᱤ ᱞᱤᱫᱤᱧᱟ, ᱦᱮᱸᱫᱟ ᱟᱱᱤᱛᱟ, ᱟᱢ ᱯᱨᱳᱜᱨᱟᱢ ᱟᱢ ᱥᱮ ᱵᱟᱢ ᱯᱨᱳᱜᱨᱟᱢᱟ? ᱟᱫᱚ ᱞᱟᱦᱟ ᱫᱚ ᱤᱧ ᱦᱚᱧ ᱢᱮᱱ ᱠᱮᱫᱟ, ᱱᱤᱱᱟᱹᱜ ᱠᱚ ᱤᱢᱟᱹᱧ ᱠᱷᱟᱡ ᱫᱚ ᱤᱧ ᱫᱚ ᱱᱤᱱᱟᱹᱜ ᱨᱮᱴ ᱠᱟᱱ ᱛᱤᱧᱟ, ᱱᱤᱱᱟᱹᱜ ᱛᱮ ᱡᱩᱫᱤ ᱠᱚ, ᱩᱱᱠᱩ ᱢᱚᱡᱽ, ᱢᱟᱱᱮ ᱠᱚ ᱮᱢ ᱫᱟᱲᱮᱭᱟᱜ ᱠᱷᱟᱱ ᱱᱤᱱᱟᱹᱜ, ᱛᱚ ᱤᱧ ᱦᱤᱡᱩᱜᱼᱟ, ᱥᱩᱱᱩᱢ ᱠᱷᱚᱨᱪᱟ ᱜᱟᱹᱰᱤ ᱠᱚᱠᱚ ᱮᱢᱚᱜ ᱠᱷᱟᱡ, ᱛᱚᱵᱮ ᱫᱚ ᱤᱧ ᱪᱟᱞᱟᱣ ᱫᱟᱲᱮᱭᱟᱜ ᱜᱤᱭᱟᱹᱧ ᱟᱨᱤᱧ ᱦᱤᱡᱩᱜ ᱜᱮᱭᱟ᱾ ᱮᱱᱠᱷᱟᱱ ᱜᱟᱞᱢᱟᱨᱟᱣ ᱠᱚ ᱦᱩᱭᱱᱟ, ᱟᱫᱚ ᱡᱚᱠᱷᱚᱱ ᱦᱟᱸᱜ ᱪᱟᱞᱟᱜ ᱫᱤᱱ ᱦᱟᱸᱜ ᱛᱤᱭᱳᱜᱚᱜ ᱠᱟᱱᱟ, ᱩᱱ ᱜᱷᱟᱹᱲᱤᱡ ᱫᱚ ᱟᱫᱚᱞᱮ, ᱟᱞᱮ ᱞᱮ ᱥᱟᱯᱲᱟᱜ ᱠᱟᱱᱟ᱾ ᱮᱱᱠᱷᱟᱱ ᱟᱨ ᱢᱤᱫᱴᱮᱡ ᱦᱚᱲ ᱠᱚᱞᱮ ᱠᱚ ᱢᱮᱱ ᱠᱮᱫᱟ, "ᱟᱹᱜᱩ ᱛᱚᱨᱟᱭ ᱯᱮ᱾" ᱚᱱᱟ ᱦᱚᱸ ᱩᱱᱠᱩ ᱤᱧ ᱫᱚ ᱠᱚᱢᱤᱴᱤ ᱠᱷᱚᱱ ᱫᱚ ᱠᱳᱭ ᱜᱟᱞᱢᱟᱨᱟᱣ ᱵᱟᱝ ᱦᱩᱭ ᱠᱟᱱ ᱛᱤᱧᱟᱹ᱾ ᱱᱩᱭ ᱜᱮ ᱱᱟᱦᱟᱜ ᱮ ᱞᱟᱹᱭᱫᱟ, ᱢᱩᱠᱮᱥ ᱦᱟᱸᱥᱫᱟ, ᱡᱟᱦᱟᱸᱭ ᱫᱚ ᱠᱟᱱᱟᱭ ᱫᱩᱢᱠᱟ ᱛᱮᱭᱟᱝ ᱯᱮ ᱧᱮᱞ ᱠᱟᱫᱮ ᱜᱮᱭᱟ, ᱩᱱᱤ ᱥᱚᱸᱜᱮ ᱠᱚᱱᱴᱮᱠᱴ ᱦᱩᱭᱮᱱ ᱛᱤᱧᱟᱹ᱾ ᱟᱫᱚ ᱟᱨ ᱢᱤᱫᱴᱮᱡ ᱦᱚᱲᱮ ᱢᱮᱱ ᱠᱮᱫᱟ, "ᱟᱹᱜᱩ ᱛᱚᱨᱟᱭ ᱦᱩᱭᱩᱜᱼᱟ᱾" ᱟᱫᱚ ᱮᱱᱠᱷᱟᱱ ᱟᱞᱮ ᱯᱟᱸᱪ ᱴᱷᱚ ᱞᱮ ᱡᱚᱜᱟᱲ ᱴᱷᱤᱠ ᱠᱟᱱ ᱛᱟᱦᱮᱱᱟ, ᱦᱩᱭ ᱴᱷᱤᱠ ᱠᱟᱱ ᱛᱟᱦᱮᱱᱟ ᱜᱟᱹᱰᱤ ᱨᱮ, ᱟᱫᱚ ᱩᱱᱤ ᱪᱷᱮ ᱴᱷᱚ ᱞᱟᱹᱜᱤᱫ ᱡᱟᱭᱜᱟ ᱵᱟᱹᱱᱩᱜᱼᱟ᱾ ᱮᱱᱠᱷᱟᱱ ᱟᱞᱮ ᱜᱟᱹᱰᱤ ᱵᱚᱫᱚᱞ ᱦᱩᱭᱮᱱ ᱛᱟᱞᱮᱭᱟ᱾ ᱜᱟᱹᱰᱤ ᱵᱚᱫᱚᱞ ᱦᱩᱭᱮᱱ ᱠᱷᱟᱱ ᱰᱨᱟᱭᱵᱷᱟᱨ ᱦᱚᱸ ᱵᱚᱫᱚᱞ ᱦᱩᱭᱱᱟ᱾ ᱟᱫᱚ ᱰᱨᱟᱭᱵᱷᱟᱨ ᱦᱚᱸ ᱵᱚᱫᱚᱞ ᱦᱩᱭᱮᱱ ᱠᱷᱟᱱ ᱟᱫᱚ ᱵᱷᱟᱲᱟ ᱞᱟᱜᱟᱜ ᱠᱟᱱᱟ ᱚᱸᱰᱮ᱾ ᱥᱩᱱᱩᱢ ᱢᱟ ᱪᱚᱞᱚ ᱩᱱᱠᱩ ᱠᱚ ᱮᱢᱮᱫ ᱠᱟᱱ ᱜᱮᱭᱟ, ᱵᱷᱟᱲᱟ ᱞᱟᱜᱟᱜ ᱠᱟᱱᱟ, ᱜᱟᱹᱰᱤ ᱵᱷᱟᱲᱟ ᱦᱚᱸ ᱞᱟᱜᱟᱜ ᱠᱟᱱᱟ᱾ ᱟᱨ ᱰᱨᱟᱭᱵᱷᱟᱨ ᱵᱷᱟᱲᱟ ᱦᱚᱸ ᱞᱟᱜᱟᱜ ᱠᱟᱱᱟ᱾ ᱟᱫᱚ ᱚᱱᱟ ᱠᱷᱟᱹᱛᱤᱨ ᱤᱧ ᱢᱮᱛᱟᱜ ᱠᱚᱣᱟ, ᱰᱨᱟᱭᱵᱷᱟᱨ ᱵᱷᱟᱲᱟ ᱮᱢ ᱯᱮ, ᱟᱨ ᱜᱟᱹᱰᱤ ᱵᱷᱟᱲᱟ ᱫᱚ ᱟᱪᱪᱷᱟ ᱤᱧᱤᱧ ᱮᱢᱟ᱾ ᱟᱫᱚ ᱪᱟᱞᱟᱣ ᱱᱟᱞᱮ, ᱪᱟᱞᱟᱣ ᱦᱮᱡ ᱱᱟᱞᱮ, ᱨᱩᱣᱟᱹᱲ ᱠᱟᱛᱮ ᱢᱟ ᱵᱟᱝ ᱫᱚ ᱰᱨᱟᱭᱵᱷᱟᱨ ᱵᱷᱟᱲᱟ ᱠᱚ ᱮᱢ ᱞᱮᱫᱟ, ᱟᱨ ᱵᱟᱝ ᱫᱚ ᱤᱧ ᱠᱚ ᱞᱟᱹᱭ ᱟᱹᱫᱤᱧᱟ ᱡᱮ ᱵᱚᱞᱮ, "ᱟᱱᱤᱛᱟ, ᱱᱚᱣᱟ ᱯᱚᱭᱥᱟ ᱪᱟᱞᱟᱣ ᱠᱟᱛᱮ ᱟᱢᱜᱮ ᱮᱢᱚᱜ ᱦᱩᱭᱩᱜ ᱛᱟᱢᱟ᱾" ᱤᱧ ᱫᱚ ᱪᱮᱫ ᱦᱚᱸ ᱵᱟᱹᱧ ᱟᱸᱡᱚᱢ ᱞᱮᱫᱟ, ᱵᱟᱠᱚ ᱞᱟᱹᱭ ᱟᱹᱫᱤᱧᱟ᱾ ᱟᱫᱚ ᱤᱧ ᱫᱚ ᱚᱱᱟᱜᱮ ᱦᱮᱡ ᱠᱟᱛᱮᱧ ᱡᱷᱟᱴᱠᱟᱭᱮᱱᱟ᱾ ᱱᱚᱰᱮ ᱡᱚᱠᱷᱚᱱ ᱰᱨᱟᱭᱵᱷᱟᱨ ᱦᱮᱡ ᱛᱤᱭᱳᱜ ᱠᱮᱫᱟᱞᱮ, ᱟᱫᱚ ᱢᱤᱛᱟᱹᱧ ᱠᱟᱱᱟ, ᱠᱩᱞᱤ ᱠᱮᱫᱮᱭᱟᱹᱧ ᱵᱚᱞᱮ, "सिर्फ गाड़ी का भाड़ा कितना है?" ᱠᱩᱞᱤ ᱠᱮᱫᱮᱭᱟᱹᱧ, "ᱛᱤᱱᱟᱹᱜ?" "1500 ᱱᱟ?" ᱟᱫᱚ ᱢᱮᱱᱫᱟ, "नहीं, 2500᱾" ᱤᱧ ᱫᱚ, "2500 क्यों?" ᱟᱫᱚ ᱢᱮᱱᱫᱟ, "ड्राइवर का᱾" ᱟᱫᱚ ᱚᱱᱟᱜᱮ ᱤᱧ ᱫᱚ ᱡᱷᱟᱴᱠᱟᱧ ᱵᱩᱡᱷᱟᱹᱣ ᱠᱮᱫᱟ᱾ ᱡᱩᱫᱤ ᱵᱟᱝ ᱛᱟᱦᱮᱸ ᱠᱟᱱᱟ ᱩᱱᱤ ᱢᱩᱠᱮᱥ ᱦᱟᱸᱥᱫᱟ ᱴᱷᱮᱡ ᱯᱚᱭᱥᱟ, ᱛᱚ ᱩᱱᱤ ᱢᱮᱱ ᱫᱟᱲᱮ ᱠᱮᱭᱟ, "ᱮ ᱟᱱᱤᱛᱟ, ᱤᱧ ᱴᱷᱮᱡ ᱯᱚᱭᱥᱟ ᱵᱟᱹᱱᱩᱜᱼᱟ, ᱟᱢᱟᱜ ᱯᱮᱢᱮᱱᱴ ᱠᱷᱚᱱ ᱜᱮ ᱮᱢ ᱢᱮ ᱱᱚᱣᱟ ᱠᱚ", ᱛᱚ ᱤᱧ ᱢᱚᱡᱤᱧ ᱵᱩᱡᱷᱟᱹᱣ ᱠᱮᱭᱟ᱾ ᱟᱫᱚ ᱤᱧ ᱫᱚ ᱱᱚᱣᱟ ᱠᱟᱛᱷᱟ ᱜᱮ ᱤᱧ ᱫᱚ ᱦᱟᱨᱴ ᱠᱤᱫᱤᱧᱟᱭ, ᱫᱩᱠᱤᱧ ᱵᱩᱡᱷᱟᱹᱣ ᱠᱮᱫᱟ, ᱪᱮᱫᱟᱜ ᱵᱚᱞᱮ ᱵᱟᱭ ᱞᱟᱹᱭ ᱟᱹᱫᱤᱧᱟ? ᱡᱩᱫᱤ ᱟᱡ ᱴᱷᱮᱡ ᱯᱚᱭᱥᱟ ᱵᱟᱹᱱᱩᱜᱼᱟ, ᱮᱱᱠᱷᱟᱡ ᱞᱟᱹᱭ ᱠᱮᱭᱟ ᱛᱚ, "ᱤᱧ ᱴᱷᱮᱡ ᱵᱟᱹᱱᱩᱜᱼᱟ", ᱥᱮ ᱠᱚᱢᱤᱴᱤ ᱵᱟᱠᱚ ᱮᱢ ᱞᱮᱱᱟ, "ᱟᱱᱤᱛᱟ, ᱟᱢ ᱮᱢ ᱢᱮ ᱟᱢᱟᱜ ᱯᱮᱢᱮᱱᱴ ᱠᱷᱚᱡ", ᱤᱧ ᱫᱚ ᱟᱹᱰᱤ ᱨᱟᱹᱥᱠᱟᱹᱧ ᱵᱩᱡᱷᱟᱹᱣ ᱠᱮᱭᱟ, ᱠᱩᱥᱤ ᱠᱩᱥᱤᱧ ᱮᱢᱟᱭ ᱠᱮᱭᱟ᱾ ᱟᱫᱚ ᱱᱚᱜᱼᱚᱭ ᱱᱚᱣᱟ ᱜᱮ ᱤᱧᱟᱹᱜ ᱵᱷᱩᱞ ᱦᱩᱭᱱᱟ᱾ ᱟᱫᱚ ᱚᱱᱟᱜᱤᱧ ᱢᱮᱱᱟ, ᱟᱨᱦᱚᱸ ᱱᱚᱝᱠᱟ ᱵᱷᱩᱞ ᱟᱞᱚ ᱦᱩᱭᱩᱜ ᱢᱟ ᱱᱤᱛᱚᱜ ᱫᱚ ᱡᱚᱛᱚ ᱦᱚᱲ ᱞᱟᱹᱜᱤᱫ᱾ ᱟᱨ ᱤᱧ ᱢᱟ ᱵᱟᱹᱧ ᱠᱟᱹᱢᱤᱭᱟ ᱱᱤᱛᱚᱜ ᱵᱷᱩᱞ ᱢᱟ, ᱯᱨᱳᱜᱨᱟᱢ ᱢᱟ ᱤᱧ ᱮᱭᱥᱮ ᱦᱚᱸ ᱢᱮᱱᱮᱫ ᱛᱟᱦᱮᱱᱟ ᱵᱟᱹᱧ ᱪᱟᱞᱟᱜᱼᱟ, ᱮᱱᱠᱷᱟᱱ ᱤᱧ ᱪᱤᱠᱟᱹᱧ ᱪᱟᱞᱟᱣᱱᱟ, ᱚᱱᱟ ᱠᱷᱟᱹᱛᱤᱨ ᱱᱚᱣᱟ ᱦᱩᱭᱮᱱ ᱛᱤᱧᱟ᱾ ᱟᱫᱚ ᱫᱩᱵᱟᱨᱟ ᱱᱚᱣᱟ ᱵᱷᱩᱞ ᱟᱞᱚ ᱦᱩᱭᱩᱜ ᱢᱟ᱾ ᱟᱨ ᱡᱟᱦᱟᱸ ᱨᱮᱜᱮ ᱤᱧ ᱫᱩᱧ ᱢᱮᱱᱟ, ᱡᱟᱦᱟᱸ ᱨᱮᱜᱮ ᱯᱨᱳᱜᱨᱟᱢ ᱵᱚᱱ ᱪᱟᱞᱟᱜᱼᱟ ᱥᱮ ᱯᱨᱳᱜᱨᱟᱢ ᱦᱩᱭᱩᱜᱼᱟ, ᱮᱱᱠᱷᱟᱱ ᱡᱚᱛᱚ ᱡᱤᱢᱮᱫᱟᱨᱤ ᱠᱚ ᱩᱱᱠᱩ ᱠᱚ ᱦᱟᱛᱟᱣᱟ, ᱮᱱᱠᱷᱟᱱ ᱟᱵᱚ ᱡᱟᱸᱜᱟ ᱵᱚᱱ ᱞᱟᱲᱟᱣᱟ᱾ ᱟᱨ ᱵᱟᱝᱠᱷᱟᱱ ᱟᱵᱚᱣᱟᱜ ᱡᱟᱦᱟᱸ ᱨᱮᱵᱚᱱ ᱛᱟᱦᱮᱱ ᱠᱟᱱ, ᱛᱟᱦᱮᱱ ᱰᱮᱨᱟ ᱰᱤᱸᱰᱟᱹ ᱠᱷᱚᱱ ᱫᱚ ᱱᱟᱥᱮ ᱦᱚᱸ ᱡᱟᱸᱜᱟ ᱟᱞᱚᱵᱚᱱ ᱞᱟᱲᱟᱣ ᱢᱟ᱾ ᱪᱮᱫᱟᱜ ᱥᱮ ᱟᱪᱠᱟ ᱦᱮᱡ ᱠᱟᱛᱮ ᱱᱚᱜᱼᱚᱭ ᱱᱚᱝᱠᱟ ᱠᱟᱛᱷᱟ ᱵᱚᱱ ᱟᱸᱡᱚᱢᱮᱫ ᱠᱟᱱ ᱠᱷᱟᱡ ᱫᱚ ᱟᱹᱰᱤ ᱡᱷᱟᱴᱠᱟ ᱯᱟᱲᱟᱜ ᱠᱟᱱᱟ ᱟᱨ ᱨᱟᱜ ᱛᱩᱫᱩᱜ ᱠᱟᱱᱟ᱾ ᱟᱨ ᱨᱟᱜ ᱛᱩᱫᱩᱜ ᱠᱟᱱ ᱠᱷᱟᱡ ᱠᱚᱱᱴᱨᱳᱞ ᱵᱟᱝ ᱦᱩᱭᱩᱜ ᱠᱟᱱᱟ ᱟᱨ ᱫᱩᱠ ᱵᱩᱡᱷᱟᱹᱜ ᱠᱟᱱᱟ᱾ ᱟᱨ ᱩᱱᱤ ᱦᱚᱲ ᱜᱮ ᱢᱩᱠᱮᱥ ᱦᱟᱸᱥᱫᱟ ᱡᱚᱠᱷᱚᱱᱤᱧ ᱯᱷᱳᱱ ᱟᱫᱮᱭᱟ ᱛᱟᱭᱚᱢ ᱛᱮ, ᱦᱮᱸᱫᱟ ᱫᱩᱢᱠᱟ ᱛᱤᱧᱟ, ᱰᱨᱟᱭᱵᱷᱟᱨᱤ ᱠᱷᱚᱨᱪᱟ ᱫᱚ ᱵᱟᱢ ᱮᱢ ᱞᱮᱫᱮᱭᱟ, ᱡᱚᱛᱚ ᱵᱚᱞᱮ ᱢᱤᱫ ᱫᱷᱚᱢ ᱨᱮ ᱤᱧ ᱜᱮ ᱮᱢᱚᱜ ᱦᱩᱭᱩᱜ ᱠᱟᱱ ᱛᱤᱧ᱾ ᱟᱫᱚ ᱩᱱᱤ ᱪᱮᱫ ᱦᱚᱸ ᱵᱟᱭ ᱨᱚᱲ ᱮᱫᱟ, ᱪᱮᱫ ᱦᱚᱸ ᱵᱟᱭ ᱨᱚᱲᱮᱫ ᱠᱟᱱ ᱠᱷᱟᱡ ᱤᱧ ᱫᱚ ᱥᱟᱹᱨᱤᱜᱤᱧ ᱨᱟᱜᱟᱣ ᱧᱚᱜ ᱮᱱᱟ᱾ ᱵᱚᱞᱮ, ᱪᱮᱫᱟᱜ ᱵᱚᱞᱮ ᱵᱟᱢ ᱨᱚᱲ ᱮᱫᱟ? ᱪᱮᱫ ᱠᱟᱛᱷᱟ ᱠᱟᱱᱟ ᱵᱚᱞᱮ ᱵᱟᱢ ᱨᱚᱲ ᱫᱟᱲᱮᱭᱟᱜ ᱠᱟᱱᱟ, ᱪᱮᱫᱟᱜ? ᱮᱱᱠᱷᱟᱱ ᱛᱟᱭᱚᱢ ᱛᱮ ᱩᱱᱤ ᱞᱟᱥᱴ ᱨᱮ ᱢᱩᱪᱟᱹᱫ ᱨᱮ ᱨᱚᱲ ᱡᱩᱴᱟᱹᱣ ᱮᱱᱟ ᱞᱟᱹᱴᱩ ᱞᱟᱹᱴᱩ ᱠᱟᱛᱮ, "ᱦᱮᱸ, ᱡᱚᱢ ᱠᱮᱫ ᱛᱟᱢᱟ, 1000 ᱴᱟᱠᱟᱧ ᱡᱚᱢ ᱠᱮᱫ ᱛᱟᱢᱟ, ᱡᱚᱢ ᱯᱟᱪᱟᱣ ᱠᱮᱫ ᱛᱟᱢᱟ, ᱵᱟᱹᱧ ᱮᱢᱚᱜᱼᱟ ᱯᱚᱭᱥᱟ", ᱚᱱᱠᱟ ᱠᱮᱫᱟᱭ᱾ ᱟᱫᱚ ᱚᱱᱟ ᱫᱚ ᱨᱚᱲ ᱨᱮᱱᱟᱜ ᱡᱟᱹᱨᱩᱲ ᱵᱟᱝ ᱛᱟᱦᱮᱸ ᱠᱟᱱᱟ᱾ ᱚᱱᱟᱜᱮ ᱥᱟᱹᱦᱤ ᱥᱟᱞᱟᱢᱚᱛ ᱢᱚᱡᱽ ᱛᱮᱞᱮ ᱜᱟᱞᱢᱟᱨᱟᱣ ᱠᱚᱣᱟ, ᱰᱤᱥᱠᱟᱥ ᱠᱮᱭᱟ, ᱚᱸᱰᱮ ᱠᱟᱛᱷᱟ ᱪᱟᱵᱟ ᱠᱚᱜ ᱛᱟᱞᱮᱭᱟ᱾ ᱟᱫᱚ ᱚᱱᱟ ᱠᱷᱟᱹᱛᱤᱨ ᱤᱧ ᱢᱮᱱᱟ, ᱠᱚᱢᱤᱴᱤᱭᱟᱜ ᱠᱳᱭ ᱫᱳᱥ ᱵᱟᱹᱱᱩᱜᱼᱟ, ᱠᱚᱢᱤᱴᱤ ᱫᱚ ᱟᱞᱚᱯᱮ ᱵᱚᱦᱚᱜ ᱠᱚᱣᱟ, ᱟᱞᱚᱯᱮ, ᱢᱟᱱᱮ ᱯᱮ ᱫᱳᱥᱤ ᱯᱮ ᱮᱢᱟ ᱠᱚᱣᱟ᱾ ᱟᱨ ᱱᱚᱣᱟ ᱠᱟᱛᱷᱟ ᱫᱚ ᱤᱧ ᱩᱱᱤ ᱢᱩᱠᱮᱥ ᱦᱟᱸᱥᱫᱟ ᱴᱷᱮᱡ ᱠᱷᱚᱱ ᱤᱧ ᱵᱟᱹᱧ ᱵᱩᱡᱷᱟᱹᱣ ᱧᱟᱢ ᱞᱮᱫᱟ, ᱚᱱᱟ ᱠᱷᱟᱹᱛᱤᱨ ᱵᱷᱤᱰᱤᱭᱳᱧ ᱟᱯᱞᱳᱰ ᱠᱮᱫᱟ᱾ ᱡᱩᱫᱤ ᱩᱱᱤ ᱛᱟᱹᱞᱤᱧ ᱵᱮᱥ ᱛᱮᱞᱤᱧ ᱰᱤᱥᱠᱟᱥ ᱠᱮᱭᱟ, ᱰᱤᱥᱠᱟᱥ ᱦᱩᱭ ᱠᱚᱜᱼᱟ, ᱩᱱᱤ ᱤᱧ ᱥᱚᱸᱜᱮ ᱜᱟᱞᱢᱟᱨᱟᱣ ᱨᱮᱱᱟᱜ ᱴᱟᱭᱤᱢ ᱮ ᱮᱢ ᱠᱚᱜᱼᱟ, ᱛᱚ ᱮᱱᱠᱷᱟᱱ ᱫᱚ ᱱᱚᱣᱟ ᱫᱚ ᱵᱟᱝ ᱦᱮᱡ ᱠᱚᱜᱼᱟ ᱥᱳᱥᱟᱞ ᱢᱤᱰᱤᱭᱟ ᱨᱮᱫᱚ᱾ ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ ᱟᱯᱮ ᱥᱟᱱᱟᱢ ᱴᱷᱮᱡ ᱠᱷᱚᱱ᱾ ᱡᱟᱦᱟᱸ ᱜᱮ ᱤᱧᱟᱹᱜ ᱵᱷᱩᱞ ᱦᱩᱭᱱᱟ, ᱱᱚᱣᱟ ᱵᱷᱩᱞ ᱟᱞᱚᱧ ᱫᱚᱦᱨᱟᱣ ᱢᱟ ᱱᱤᱛᱚᱜ, ᱟᱨ ᱟᱞᱚ ᱵᱚᱱ ᱫᱚᱦᱨᱟᱣ ᱢᱟ ᱡᱟᱦᱟᱸᱭ ᱜᱮ᱾ ᱡᱟᱦᱟᱸ ᱨᱮ ᱵᱮᱥ ᱵᱟᱵᱚᱱ ᱵᱩᱡᱷᱟᱹᱣᱟ, ᱚᱸᱰᱮ ᱠᱟᱫᱚᱢ ᱟᱞᱚ ᱵᱚᱱ ᱫᱚᱦᱚᱭ ᱢᱟ᱾ ᱟᱨ ᱤᱧ ᱢᱟ ᱵᱟᱹᱧ ᱫᱚᱦᱚᱭ ᱜᱮ, ᱤᱧ ᱫᱚ ᱱᱤᱛᱚᱜ ᱚᱱᱟ ᱵᱷᱩᱞ ᱫᱩᱵᱟᱨᱟ ᱵᱟᱹᱧ ᱠᱟᱹᱢᱤᱭᱟ᱾ ᱥᱟᱱᱟᱢ ᱠᱚᱜᱮ ᱡᱚᱦᱟᱨ᱾ ᱢᱤᱫᱴᱮᱱ ᱦᱤᱨᱳ ᱦᱤᱱᱫᱤ ᱨᱟᱱᱤᱛᱟ ᱡᱟᱦᱟᱸ ᱵᱚᱱ ᱢᱮᱛᱟᱭ ᱠᱟᱱ, ᱩᱱᱤ ᱟᱹᱰᱤ ᱡᱳᱨ ᱱᱮᱦᱚᱨ ᱟᱛᱮ ᱟᱨ ᱤᱧᱟᱹᱜ ᱧᱩᱛᱩᱢ ᱮ ᱞᱟᱹᱭ ᱠᱮᱜᱼᱟ᱾ ᱥᱟᱹᱨᱤ ᱠᱟᱛᱷᱟ ᱠᱟᱱᱟ, ᱡᱟᱦᱟᱸ ᱩᱱᱤᱭᱟᱜ ᱞᱟᱭᱤᱵᱷ ᱨᱮ ᱞᱮᱠᱟᱛᱮ ᱨᱚᱲ ᱠᱟᱜᱼᱟᱭ, ᱯᱩᱨᱩᱞᱤᱭᱟᱹ ᱨᱮ ᱟᱹᱞᱤᱧᱟᱜ ᱯᱨᱳᱜᱨᱟᱢ ᱛᱟᱦᱮᱸ ᱠᱟᱱᱟ᱾ ᱟᱪᱪᱷᱟ᱾ ᱯᱨᱳᱜᱨᱟᱢ ᱢᱤᱫ ᱛᱮᱜᱮ ᱛᱟᱦᱮᱸ ᱠᱟᱱ ᱛᱟᱹᱞᱤᱧᱟ, ᱟᱫᱚ ᱠᱟᱛᱷᱟ ᱦᱩᱭᱱᱟ, ᱡᱚᱛᱚᱣᱟᱜ ᱴᱷᱤᱠ ᱜᱮ ᱛᱟᱦᱮᱸ ᱠᱟᱱᱟ᱾ ᱡᱚᱠᱷᱚᱱ ᱱᱚᱰᱮ ᱠᱷᱚᱱ ᱞᱤᱧ ᱪᱟᱞᱟᱣᱱᱟ, ᱩᱱᱤ ᱵᱞᱮᱢ ᱮ ᱞᱟᱜᱟᱣᱮᱫ ᱠᱟᱱᱟ ᱤᱧ ᱪᱮᱛᱟᱱ ᱨᱮ, ᱵᱚᱞᱮ ᱰᱩᱢᱠᱟ ᱛᱮᱭᱟᱝ ᱤᱧ ᱥᱟᱛᱮ ᱫᱷᱳᱠᱷᱮᱵᱟᱡᱤ ᱠᱮᱫᱟ, ᱤᱧᱮ ᱯᱷᱨᱚᱰ ᱠᱤᱫᱤᱧᱟ, ᱤᱧ ᱥᱟᱛᱮ ᱪᱮᱴᱤᱝ ᱦᱩᱭ ᱠᱟᱱᱟ᱾ ᱚᱱᱟ ᱡᱚᱛᱚ ᱥᱳᱥᱟᱞ ᱢᱤᱰᱤᱭᱟ ᱜᱷᱩᱨᱞᱟᱹ ᱵᱟᱲᱟᱭ ᱠᱟᱱᱟ, ᱡᱚᱛᱚ ᱦᱚᱲ ᱵᱚᱱ ᱧᱮᱞᱮᱫ ᱠᱟᱱ ᱜᱮᱭᱟ᱾ ᱟᱪᱪᱷᱟ᱾ ᱟᱫᱚ ᱟᱥᱚᱞ ᱠᱟᱛᱷᱟ ᱫᱚ ᱱᱚᱣᱟ ᱠᱟᱱᱟ, ᱤᱧ ᱫᱚ ᱵᱟᱹᱧ ᱪᱮᱴᱤᱝ ᱠᱟᱫᱮᱭᱟ᱾ ᱡᱟᱦᱟᱸ ᱫᱚ ᱯᱨᱳᱜᱨᱟᱢ ᱞᱟᱦᱟᱨᱮ ᱜᱟᱞᱢᱟᱨᱟᱣ ᱦᱩᱭᱩᱜ ᱠᱟᱱᱟ, ᱡᱟᱦᱟᱸᱭ ᱯᱨᱳᱜᱨᱟᱢ ᱨᱮᱱ ᱠᱚ ᱛᱟᱦᱮᱱ ᱠᱟᱱᱟ ᱮᱡᱮᱱᱴ, ᱩᱱᱤ ᱥᱟᱶ ᱜᱟᱞᱢᱟᱨᱟᱣ ᱦᱩᱭᱱᱟ, ᱵᱚᱞᱮ ᱴᱷᱤᱠ ᱜᱮᱭᱟ, ᱛᱤᱱᱟᱹᱜ ᱵᱮᱱ ᱦᱟᱛᱟᱣᱟ? ᱟᱫᱚ ᱚᱱᱟ ᱫᱚ ᱱᱟᱦᱟᱜ ᱛᱤᱱᱟᱹᱜ ᱞᱤᱧ ᱦᱟᱛᱟᱣᱮᱫ ᱠᱟᱱ, ᱛᱤᱱᱟᱹᱜ ᱩᱱᱤ ᱦᱟᱛᱟᱣᱮᱫ ᱠᱟᱱ, ᱚᱱᱟ ᱫᱚ ᱥᱳᱥᱟᱞ ᱢᱤᱰᱤᱭᱟ ᱫᱚ ᱵᱟᱹᱧ ᱞᱟᱹᱭᱮᱫ ᱠᱟᱱᱟ᱾ ᱵᱚᱞᱮ ᱡᱟᱦᱟᱸ ᱟᱭᱟᱜ ᱰᱤᱢᱟᱱᱰ ᱛᱟᱦᱮᱸ ᱠᱟᱱᱟ ᱰᱤᱭᱟᱨ ᱚᱱᱤᱛᱟᱣᱟᱜ, ᱛᱚ ᱚᱱᱟ ᱯᱚᱭᱥᱟ ᱫᱚ ᱩᱱᱤ ᱫᱚᱧ ᱮᱢᱟᱣ ᱠᱟᱫᱮ ᱜᱮᱭᱟ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱟᱭᱟᱜ ᱰᱤᱢᱟᱱᱰ ᱛᱟᱦᱮᱸ ᱠᱟᱱᱟ, ᱚᱱᱟ ᱨᱮᱜᱮ ᱟᱭᱟᱜ ᱜᱟᱹᱰᱤ, ᱦᱮᱸ, ᱡᱟᱦᱟᱸ ᱫᱚ ᱮᱱᱛᱮ ᱪᱟᱞᱟᱜ ᱦᱩᱭᱩᱜᱼᱟ ᱛᱚ᱾ ᱢᱮᱱ ᱫᱚ ᱱᱟᱦᱟᱜ ᱡᱮᱞᱮᱠᱟ ᱟᱭᱟᱜ ᱯᱩᱨᱟᱹ ᱡᱟᱦᱟᱸ ᱛᱤᱱᱟᱹᱜ ᱯᱚᱭᱥᱟ ᱦᱟᱛᱟᱣ ᱨᱮᱭᱟᱜ ᱠᱟᱱᱟ, ᱦᱳᱭ, ᱚᱱᱟ ᱠᱚ ᱯᱚᱭᱥᱟ ᱱᱟᱦᱟᱜ ᱤᱧᱤᱧ ᱦᱟᱛᱟᱣᱟ ᱟᱨ ᱜᱟᱹᱰᱤ ᱫᱚ ᱤᱧᱟᱹᱜ ᱜᱮ ᱛᱟᱦᱮᱱᱟ, ᱚᱱᱟ ᱯᱚᱭᱥᱟ ᱜᱮ᱾ ᱦᱳᱭ, ᱱᱚᱣᱟ ᱜᱮ᱾ ᱦᱮᱸ, ᱦᱮᱸ᱾ ᱟᱪᱪᱷᱟ, ᱪᱚᱞᱚ ᱞᱟᱦᱟ ᱥᱮᱫ ᱪᱮᱫ ᱠᱟᱱᱟ? ᱟᱫᱚ ᱡᱚᱠᱷᱚᱱ ᱯᱨᱳᱜᱨᱟᱢ ᱠᱷᱚᱱ ᱞᱮ ᱨᱩᱣᱟᱹᱲ ᱮᱱᱟ, ᱟᱫᱚ ᱚᱱᱛᱮ ᱠᱷᱚᱱ ᱨᱩᱣᱟᱹᱲ ᱠᱟᱛᱮ ᱛᱟᱭᱚᱢ ᱛᱮ ᱯᱮᱢᱮᱱᱴ ᱤᱧ ᱮᱢᱟᱣᱟᱫᱮᱭᱟ, ᱡᱟᱦᱟᱸ ᱛᱤᱱᱟᱹᱜ ᱛᱮ ᱵᱟᱫ ᱦᱩᱭ ᱠᱟᱱ ᱛᱟᱦᱮᱱᱟ, ᱦᱮᱸ, ᱚᱱᱟ ᱯᱮᱢᱮᱱᱴ ᱤᱧ ᱮᱢᱟᱣᱟᱫᱮᱭᱟ᱾ ᱛᱟᱭᱚᱢ ᱛᱮ ᱢᱤᱛᱟᱹᱧ ᱠᱟᱱᱟ, ᱰᱩᱢᱠᱟ ᱛᱮᱭᱟᱝ ᱜᱟᱹᱰᱤ ᱨᱮᱭᱟᱜ ᱵᱷᱟᱲᱟ ᱫᱮᱱ᱾ ᱟᱪᱪᱷᱟ᱾ ᱢᱟᱱᱮ ᱢᱮᱠᱥᱤᱢᱟᱢ ᱯᱟᱥᱮᱡ 2500 ᱭᱟ ᱠᱩᱪ ᱤᱱᱟᱹᱜ ᱛᱮ ᱵᱟᱫ ᱠᱟᱜ ᱛᱟᱦᱮᱱᱟ᱾ ᱵᱟᱫ ᱠᱟᱜ ᱛᱟᱦᱮᱱᱟ᱾ ᱟᱫᱚᱧ ᱢᱮᱛᱟᱭ ᱠᱟᱱᱟ, ᱦᱮᱸ, ᱱᱤᱛᱚᱜ ᱵᱚᱞᱮ ᱜᱟᱞᱢᱟᱨᱟᱣ ᱢᱟ ᱛᱟᱦᱮᱸ ᱠᱟᱱ ᱵᱚᱞᱮ ᱤᱧᱟᱹᱜ ᱜᱟᱹᱰᱤ ᱜᱮ᱾ ᱦᱮᱸ᱾ ᱟᱨ ᱱᱤᱛᱚᱜ ᱯᱚᱭᱥᱟ ᱫᱚ ᱪᱤᱠᱟᱹᱛᱤᱧ ᱮᱢᱟᱢᱟ ᱱᱚᱣᱟ ᱮᱱᱛᱮ ᱵᱟᱹᱲᱛᱤ ᱯᱚᱭᱥᱟ ᱫᱚ? ᱮᱠᱟᱞ᱾ ᱚᱸᱰᱮ ᱠᱷᱚᱡ ᱤᱱᱟᱹᱜ ᱜᱮ ᱦᱮᱱᱟᱜᱼᱟ᱾ ᱟᱫᱚᱧ ᱢᱮᱛᱟᱭ ᱠᱟᱱᱟ, ᱦᱮᱸ ᱵᱟᱝ, ᱤᱧ ᱫᱚ ᱜᱟᱹᱰᱤ, ᱡᱟᱦᱟᱸᱴᱟᱜ ᱜᱟᱹᱰᱤᱧ ᱵᱟᱫ ᱞᱮᱫᱟ, ᱚᱱᱟ ᱜᱟᱹᱰᱤ ᱵᱟᱝ ᱦᱮᱡ ᱞᱮᱱᱟ, ᱱᱚᱣᱟ ᱮᱴᱟᱜ ᱜᱟᱹᱰᱤ ᱵᱷᱟᱲᱟ ᱠᱟᱛᱮᱧ ᱟᱹᱜᱩ ᱠᱟᱫᱟ, ᱱᱚᱣᱟ ᱫᱚ ᱤᱧ ᱫᱚ ᱚᱠᱟ ᱠᱷᱚᱱᱤᱧ ᱮᱢᱟ? ᱤᱧ ᱵᱟᱵᱟ ᱠᱷᱚᱡ? ᱟᱫᱚᱧ ᱢᱮᱱᱫᱟ, ᱟᱢ ᱵᱟᱵᱟ ᱠᱷᱚᱡ ᱮᱢ, ᱪᱟᱦᱮ ᱟᱢᱟᱜ ᱡᱮᱵ ᱠᱷᱚᱡ ᱮᱢ, ᱪᱟᱦᱮ ᱟᱢᱟᱜ ᱡᱟᱦᱟᱸ ᱚᱱᱟ ᱟᱢᱟᱜ ᱯᱮᱢᱮᱱᱴ ᱦᱩᱭ ᱠᱟᱱᱟ, ᱚᱱᱟ ᱠᱷᱚᱡ ᱮᱢ᱾ ᱜᱟᱞᱢᱟᱨᱟᱣ ᱫᱚ ᱜᱟᱞᱢᱟᱨᱟᱣ ᱠᱟᱱᱟ᱾ ᱮᱠᱟᱞ᱾ ᱟᱢ ᱱᱤᱱᱟᱹᱜ ᱮᱢ ᱜᱟᱞᱢᱟᱨᱟᱣ ᱠᱷᱟᱱ ᱤᱧ ᱫᱚ ᱤᱱᱟᱹᱜ ᱜᱤᱧ ᱮᱢ ᱫᱟᱲᱮᱭᱟᱢᱟ᱾ ᱮᱠᱟᱞ᱾ ᱚᱠᱟ ᱠᱷᱚᱱᱤᱧ ᱮᱢᱟᱢᱟ? ᱮᱠᱟᱞ, ᱮᱠᱟᱞ᱾ ᱡᱟᱦᱟᱸ ᱥᱮ ᱵᱟᱝ ᱠᱟᱱᱟ, ᱦᱮᱸ ᱥᱮ ᱵᱟᱝ? ᱦᱮᱸ, ᱮᱠᱫᱚᱢ, ᱮᱠᱫᱚᱢ᱾ ᱟᱫᱚ ᱛᱟᱞ ᱚᱸᱰᱮ ᱜᱟᱹᱰᱤ ᱨᱮᱜᱮ ᱢᱤᱫ ᱫᱷᱟᱣ ᱯᱚᱭᱥᱟᱭ ᱫᱚᱦᱚ ᱜᱤᱰᱤ ᱠᱟᱫᱟ, 1 ᱴᱟᱠᱟ ᱦᱚᱸ ᱵᱟᱹᱧ ᱦᱟᱛᱟᱣ ᱛᱟᱢᱟ᱾ ᱢᱟᱱᱮ ᱟᱢ ᱡᱤᱱ ᱥᱚᱢᱚᱭ ᱮᱢᱟᱭ ᱠᱟᱱ ᱛᱟᱦᱮᱱᱟ, ᱩᱱ ᱥᱚᱢᱚᱭ ᱜᱮ? ᱦᱮᱸ, ᱩᱱ ᱜᱷᱟᱹᱲᱤᱡ ᱜᱮ ᱵᱚᱞᱮ ᱵᱟᱭ ᱦᱟᱛᱟᱣ ᱞᱮᱫᱟ᱾ ᱟᱪᱪᱷᱟ᱾ ᱟᱫᱚ ᱛᱟᱭᱚᱢ ᱛᱮ ᱟᱪᱪᱷᱟ, ᱠᱳᱭ ᱵᱟᱛ ᱠᱟᱱᱟ, ᱢᱟ ᱯᱚᱭᱥᱟ ᱦᱟᱛᱟᱣ ᱢᱮ ᱱᱚᱣᱟ᱾ ᱧᱮᱞ ᱫᱟᱹᱧ, ᱵᱟᱠᱷᱟᱡ ᱢᱮᱱᱮᱡᱽ ᱦᱩᱭᱩᱜᱼᱟ ᱟᱯᱱᱟᱨ ᱜᱮ᱾ ᱦᱮᱸ᱾ 2500 ᱴᱟᱠᱟ ᱠᱚ ᱜᱟᱹᱰᱤ ᱴᱷᱤᱠ ᱫᱚ ᱵᱟᱝ ᱠᱟᱱᱟ᱾ ᱦᱮᱸ᱾ ᱟᱨ ᱢᱟᱱᱮ ᱧᱮᱞ ᱢᱮ ᱱᱟᱦᱟᱜ, ᱡᱮᱥᱮ ᱚᱱᱟ ᱜᱟᱹᱰᱤ ᱨᱮ ᱥᱩᱱᱩᱢ ᱞᱚᱭᱮᱱᱟ, ᱢᱮᱠᱥᱤᱢᱟᱢ ᱱᱚᱰᱮ ᱫᱩᱢᱠᱟ ᱠᱷᱚᱱ ᱦᱮᱱᱟᱜᱼᱟ 300 ᱠᱤᱞᱳᱢᱤᱴᱟᱨ᱾ 300᱾ 300 ᱠᱤᱞᱳᱢᱤᱴᱟᱨ ᱨᱮ ᱤᱧ 6000 ᱨᱮᱭᱟᱜ ᱥᱩᱱᱩᱢᱤᱧ ᱫᱩᱞ ᱟᱠᱟᱫᱟ ᱚᱱᱟ ᱜᱟᱹᱰᱤ ᱨᱮ᱾ ᱪᱚᱞᱚ, ᱴᱷᱤᱠ ᱜᱮᱭᱟ᱾ ᱟᱨ ᱜᱟᱹᱰᱤ ᱱᱟᱦᱟᱜ ᱢᱮᱱᱠᱷᱟᱱ ᱪᱮᱫ ᱜᱟᱹᱰᱤ ᱛᱟᱦᱮᱸ ᱠᱟᱱᱟ? ᱱᱚᱣᱟ ᱜᱟᱹᱰᱤ ᱫᱚ ᱢᱟᱱᱮ ᱠᱟᱹᱴᱤᱡ ᱜᱟᱹᱰᱤ? ᱦᱮᱸ, ᱠᱟᱹᱴᱤᱡ ᱜᱟᱹᱰᱤ ᱠᱟᱱᱟ᱾ ᱟᱪᱪᱷᱟ, ᱪᱚᱞᱚ, ᱴᱷᱤᱠ᱾ ᱟᱪᱪᱷᱟ, ᱤᱱᱟᱹ ᱯᱚᱨᱮ ᱱᱟᱦᱟᱜ ᱟᱵᱮᱱ ᱥᱟᱞᱟᱜ ᱛᱮ ᱟᱨ ᱪᱮᱫ ᱪᱮᱫ ᱠᱚ ᱪᱤᱠᱟᱹᱣ ᱠᱟᱱᱟ ᱱᱟᱦᱟᱜ? ᱛᱮᱦᱮᱧ ᱫᱤᱥᱚᱢ ᱦᱚᱲ ᱫᱚ ᱱᱟᱦᱟᱜ ᱟᱹᱰᱤ ᱵᱤᱥᱛᱟᱨ ᱛᱮ ᱵᱟᱰᱟᱭ ᱥᱟᱱᱟ ᱠᱚᱣᱟ, ᱟᱠᱷᱤᱨ ᱟᱵᱮᱱ ᱛᱟᱞᱟᱨᱮ ᱪᱮᱫ ᱪᱤᱠᱟᱹᱣ ᱠᱟᱱ ᱛᱮ ᱛᱮᱦᱮᱧ ᱩᱱᱤ ᱞᱟᱭᱤᱵᱷ ᱨᱮ ᱦᱮᱡ ᱠᱟᱛᱮ ᱨᱚᱲ ᱠᱟᱱᱟ? ᱠᱟᱹᱴᱤᱡ ᱟᱢ ᱯᱩᱥᱴᱟᱹᱣ ᱥᱟᱞᱟᱜ ᱢᱟ ᱥᱟᱱᱟᱢ ᱫᱤᱥᱚᱢ ᱦᱚᱲ ᱠᱚ ᱱᱚᱣᱟ ᱞᱟᱹᱭ ᱥᱚᱫᱚᱨ ᱠᱚ ᱛᱟᱞᱟᱝ ᱢᱮ᱾ ᱱᱚᱣᱟ ᱞᱟᱭᱤᱵᱷ ᱨᱮ ᱦᱮᱡ ᱠᱟᱱᱟ ᱫᱚ ᱤᱧ ᱦᱚᱸ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ, ᱢᱮᱱᱠᱷᱟᱱ ᱱᱚᱣᱟ ᱚᱠᱟ ᱞᱮᱠᱟᱧ ᱵᱩᱡᱷᱟᱹᱣ ᱫᱟ, ᱚᱠᱚᱭ ᱱᱚᱣᱟ ᱨᱮ ᱥᱟᱡᱤᱥ ᱠᱮ ᱛᱟᱦᱟᱛ ᱩᱱᱤ ᱠᱚ ᱨᱚᱲ ᱦᱚᱪᱚᱭᱮᱫᱮ ᱠᱟᱱᱟ᱾ ᱯᱷᱮᱥᱵᱩᱠ ᱞᱟᱭᱤᱵᱷ ᱨᱮᱦᱚᱸ ᱟᱵᱚ ᱵᱚᱱ ᱧᱮᱞ ᱫᱟᱲᱮᱭᱟᱜ ᱠᱟᱱᱟ, ᱡᱟᱦᱟᱸᱭ ᱠᱚ ᱞᱟᱹᱭᱟᱭ ᱠᱟᱱᱟ ᱟᱨᱮ ᱨᱚᱲᱮᱫ ᱠᱟᱱᱟ᱾ ᱮᱠᱟᱞ, ᱮᱠᱟᱞ᱾ ᱢᱩᱠᱮᱥ ᱫᱟ, ᱠᱟᱛᱷᱟ ᱱᱟᱦᱟᱜ ᱱᱚᱝᱠᱟ ᱟᱞᱮ ᱦᱚᱸᱞᱮ ᱧᱮᱞ ᱵᱟᱲᱟ ᱠᱮᱫ ᱜᱮᱭᱟ ᱱᱚᱣᱟ ᱤᱫᱤ ᱠᱟᱛᱮ, ᱡᱟᱦᱟᱸ ᱫᱚ ᱱᱟᱦᱟᱜ ᱟᱹᱰᱤ ᱟᱸᱴ ᱜᱮ ᱨᱟᱜ ᱮᱜᱼᱟ ᱱᱚᱣᱟ, ᱢᱟᱱᱮ ᱱᱚᱝᱠᱟᱱᱟᱜ ᱠᱟᱛᱷᱟ ᱤᱫᱤ ᱠᱟᱛᱮ ᱱᱟᱦᱟᱜ ᱨᱚᱲᱮᱜᱼᱟ, ᱤᱧ ᱫᱚᱠᱚ ᱵᱮᱨᱵᱟᱫ ᱠᱤᱫᱤᱧᱟ, ᱦᱟᱢ ᱱᱟᱦᱤ ᱡᱤᱱᱟ ᱪᱟᱦᱛᱮ ᱦᱮᱸ, ᱢᱟᱱᱮ ᱱᱚᱝᱠᱟ ᱤᱧ ᱫᱚᱧ ᱜᱩᱡᱩᱜ ᱟᱹᱧ, ᱪᱤᱠᱟᱹᱜ ᱟᱹᱧ, ᱱᱚᱣᱟ ᱠᱚ ᱠᱟᱛᱷᱟ᱾ ᱟᱨ ᱮᱱᱛᱮ ᱠᱷᱟᱱ ᱱᱟᱦᱟᱜ ᱛᱮᱦᱮᱧ ᱟᱯᱮᱭᱟᱜ ᱡᱟᱦᱟᱸ ᱜᱟᱞᱢᱟᱨᱟᱣ ᱠᱟᱱ ᱛᱟᱯᱮᱭᱟ, ᱱᱚᱣᱟ ᱠᱚ ᱠᱟᱛᱷᱟ ᱢᱟ ᱟᱯᱮ ᱯᱟᱨᱥᱚᱱᱟᱞᱤ ᱜᱟᱞᱢᱟᱨᱟᱣ ᱡᱟᱦᱟᱸ ᱛᱟᱦᱮᱸ ᱠᱟᱱᱟ, ᱛᱮᱦᱮᱧ ᱫᱤᱥᱚᱢ ᱦᱚᱲ ᱥᱟᱢᱟᱝ ᱨᱮ ᱦᱮᱡ ᱠᱟᱛᱮ ᱱᱩᱭ ᱜᱩᱡᱩᱜ ᱮ ᱢᱮᱱᱮᱜᱚᱜ ᱠᱟᱱᱟ, ᱱᱚᱣᱟ ᱫᱚ ᱚᱠᱟ ᱞᱮᱠᱟᱱ ᱠᱟᱛᱷᱟ ᱛᱮᱦᱮᱧ ᱱᱟᱦᱟᱜ? ᱥᱟᱹᱨᱤ ᱠᱟᱛᱷᱟ ᱜᱮ, ᱵᱚᱞᱮ ᱱᱚᱣᱟ ᱠᱚ ᱜᱟᱞᱢᱟᱨᱟᱣ ᱫᱚ ᱟᱞᱮ ᱢᱚᱛᱚ ᱨᱮᱦᱚᱸ ᱦᱩᱭ ᱫᱟᱲᱮ ᱠᱚᱜᱼᱟ᱾ ᱯᱟᱨᱥᱚᱱᱟᱞ ᱢᱮᱴᱟᱨ ᱠᱟᱱᱟ, ᱯᱚᱭᱥᱟ ᱠᱚᱭ ᱵᱟᱹᱲᱤᱡ ᱪᱤᱡᱽ ᱫᱚ ᱵᱟᱝ ᱠᱟᱱᱟ, 2500᱾ ᱚᱱᱟ 2500 ᱠᱷᱟᱹᱛᱤᱨ ᱟᱢ ᱞᱟᱭᱤᱵᱷ ᱨᱮ ᱦᱮᱡ ᱠᱟᱛᱮ ᱩᱱᱟᱹᱜ ᱮᱢ ᱨᱟᱜ ᱦᱚᱢᱚᱨᱟ, ᱟᱨ ᱵᱚᱞᱮ ᱨᱟᱜ ᱢᱟ ᱚᱱᱟ ᱟᱪᱪᱷᱟ ᱴᱷᱤᱠ ᱜᱮᱭᱟ, ᱵᱚᱞᱮᱧ ᱜᱩᱡᱩᱜᱼᱟ᱾ ᱛᱚ ᱚᱱᱟ ᱫᱚ ᱟᱠᱷᱤᱨ ᱜᱩᱡᱩᱜ ᱟᱢ ᱥᱮ ᱵᱟᱝ ᱜᱩᱡᱩᱜᱼᱟ? 25 ᱯᱚᱭᱥᱟ ᱛᱮᱢ ᱜᱩᱡᱩᱜᱼᱟ? ᱟᱨ ᱚᱱᱟ ᱞᱟᱭᱤᱵᱷ ᱨᱮᱵᱚᱱ ᱧᱮᱞᱟ ᱱᱟᱦᱟᱜ, ᱠᱟᱹᱢᱤ ᱢᱮᱱᱟ ᱤᱧ ᱫᱚ ᱯᱚᱭᱥᱟ ᱵᱟᱝ ᱡᱟᱹᱨᱩᱲᱟᱹᱧ ᱠᱟᱱᱟ, ᱠᱟᱹᱢᱤ ᱢᱮᱱᱫᱟᱹᱧ ᱜᱩᱡᱩᱜᱼᱟ, ᱯᱚᱭᱥᱟ, ᱠᱚᱢᱤᱴᱤ ᱵᱟᱞᱟ ᱢᱮᱱᱫᱟ ᱩᱱᱠᱩ ᱯᱷᱳᱱ ᱯᱮ ᱱᱟᱢᱵᱟᱨ ᱠᱚᱭ ᱠᱚᱢ, ᱩᱱᱠᱩ ᱯᱷᱳᱱ ᱠᱟᱛᱮᱧ ᱮᱢ ᱨᱩᱣᱟᱹᱲ ᱠᱟᱛᱟ ᱠᱚᱣᱟ᱾ ᱟᱨ ᱚᱱᱟ ᱯᱚᱭᱥᱟ ᱵᱚᱱ ᱧᱮᱞᱮᱫ ᱠᱟᱱ ᱜᱮᱭᱟ ᱚᱠᱟ ᱞᱮᱠᱟ ᱠᱟᱥᱤ ᱠᱟᱱᱟ᱾ ᱟᱨ ᱚᱱᱟ ᱫᱚ ᱱᱟᱦᱟᱜ ᱤᱧ ᱴᱷᱮᱱ ᱫᱚ ᱵᱟᱝ, ᱱᱚᱰᱮ ᱠᱷᱚᱱ ᱪᱟᱞᱟᱣ ᱮᱱᱟ ᱦᱟᱸᱥᱡᱟ ᱨᱮ, ᱚᱱᱟ ᱢᱤᱫᱴᱮᱱ ᱚᱯᱷᱤᱥ ᱢᱮᱱᱟᱜᱼᱟ, ᱚᱸᱰᱮ ᱤᱧ ᱥᱟᱢᱟᱝ ᱨᱮ ᱡᱩᱫᱤ ᱚᱱᱟ ᱤᱭᱟᱹ ᱞᱮᱠᱷᱟᱡ ᱤᱧ ᱫᱚ ᱵᱚᱞᱮ ᱤᱧ ᱢᱚᱱᱮ ᱠᱮᱭᱟ ᱡᱟᱦᱟᱸ ᱠᱚ ᱵᱮᱵᱚᱥᱛᱷᱟ ᱠᱷᱟᱱ ᱮᱢ ᱠᱮᱭᱟ, ᱤᱧ ᱫᱚ ᱮᱢ ᱠᱮᱭᱟᱹᱧ ᱵᱚᱞᱮ᱾ ᱟᱫᱚ ᱢᱮᱱᱠᱷᱟᱱ ᱚᱱᱠᱟ ᱠᱟᱛᱷᱟ ᱢᱟ ᱵᱟᱝ ᱠᱟᱱᱟ᱾ ᱟᱡ ᱢᱚᱛᱚ ᱨᱮ ᱞᱟᱭᱤᱵᱷ ᱨᱮ ᱦᱮᱡ ᱠᱟᱛᱮ ᱨᱟᱜ ᱨᱚᱲ ᱠᱟᱛᱮ ᱚᱱᱠᱟ ᱫᱚ ᱵᱚᱞᱮ ᱢᱤᱫᱴᱮᱱ ᱡᱟᱦᱟᱸᱭ ᱦᱚᱲᱮᱢ ᱵᱟᱹᱜᱤᱭᱮᱫᱮ ᱠᱟᱱ ᱞᱮᱠᱟ ᱤᱧ ᱫᱚᱧ ᱢᱚᱱᱮᱭᱮᱫ ᱠᱟᱱᱟ᱾ ᱟᱞᱮ ᱦᱚᱸᱞᱮ ᱧᱮᱞ ᱠᱮᱫ ᱜᱮ ᱟᱨ ᱞᱮ ᱵᱟᱲᱟᱭ ᱠᱟᱱᱟ ᱡᱮ ᱡᱟᱦᱟᱸ ᱚᱱᱟ ᱱᱟᱦᱟᱜ ᱩᱱᱤᱭᱟᱜ ᱞᱟᱭᱤᱵᱷ ᱵᱷᱤᱰᱤᱭᱳ ᱡᱟᱦᱟᱸ ᱢᱮᱱᱟᱜᱼᱟ, ᱚᱱᱟ ᱨᱮ ᱢᱟᱱᱮ ᱯᱚᱭᱥᱟ ᱨᱮᱭᱟᱜ ᱡᱤᱠᱨ ᱵᱟᱝ ᱦᱤᱡᱩᱜ ᱠᱟᱱᱟ ᱡᱮ ᱩᱱᱤ ᱰᱤᱭᱟᱨ ᱟᱱᱤᱛᱟ ᱢᱟᱱᱮ ᱯᱚᱭᱥᱟ ᱛᱤᱱᱟᱹᱜ ᱧᱟᱢᱟ ᱢᱮᱱᱛᱮ, ᱱᱚᱝᱠᱟᱱᱟᱜ ᱠᱟᱛᱷᱟ ᱱᱟᱦᱟᱜ ᱚᱱᱟ ᱨᱮ ᱵᱟᱝ ᱨᱚᱲ ᱨᱟᱠᱟᱵᱚᱜ ᱠᱟᱱᱟ᱾ ᱦᱮᱸ, ᱠᱤᱱᱛᱩ ᱱᱚᱣᱟ ᱫᱚ ᱨᱚᱲ ᱨᱟᱠᱟᱵᱚᱜ ᱠᱟᱱᱟ ᱡᱮ ᱫᱷᱳᱠᱟ ᱠᱤᱫᱤᱧᱟ ᱠᱚ ᱥᱮ ᱠᱚ ᱦᱟᱱᱠᱟ ᱱᱚᱝᱠᱟ, ᱢᱮᱱᱠᱷᱟᱱ ᱯᱚᱭᱥᱟ ᱩᱱᱤ ᱛᱤᱱᱟᱹᱜ ᱜᱟᱱᱮ ᱧᱟᱢᱟ ᱱᱤᱛᱚᱝ ᱱᱚᱣᱟ ᱠᱚᱫᱚ ᱱᱟᱦᱟᱜ ᱵᱟᱭ ᱨᱚᱲ ᱨᱟᱠᱟᱵ ᱠᱟᱱᱟ, ᱩᱠᱩᱨ ᱚᱱᱠᱟᱱᱟᱜ ᱢᱟ ᱵᱟᱝ ᱟᱸᱡᱚᱢᱚᱜ ᱠᱟᱱᱟ᱾ ᱢᱮᱱᱠᱷᱟᱱ ᱡᱟᱦᱟᱸ ᱟᱢᱟᱜ ᱢᱮᱱ ᱞᱮᱠᱟᱛᱮ ᱡᱟᱦᱟᱸ ᱫᱚ ᱜᱟᱞᱢᱟᱨᱟᱣ ᱨᱮᱭᱟᱜ ᱛᱟᱦᱮᱸ ᱠᱟᱱᱟ ᱡᱮ ᱱᱤᱱᱟᱹᱜ ᱯᱚᱭᱥᱟ ᱟᱨ ᱚᱱᱟ ᱨᱮᱜᱮ ᱜᱟᱹᱰᱤ ᱵᱷᱟᱲᱟ, ᱮᱱᱛᱮ ᱠᱷᱟᱱ ᱫᱚ ᱜᱟᱹᱰᱤ ᱨᱮᱭᱟᱜ ᱡᱟᱦᱟᱸᱢ ᱢᱮᱱ ᱠᱮᱜᱼᱟ ᱡᱮ ᱟᱨᱦᱚᱸ ᱵᱷᱟᱲᱟ ᱯᱚᱭᱥᱟ, ᱛᱚ ᱵᱷᱚᱲᱟ ᱯᱚᱭᱥᱟ ᱫᱚ ᱱᱟᱦᱟᱜ ᱱᱚᱜᱼᱚ ᱱᱚᱣᱟ ᱠᱚᱭ, ᱱᱚᱜᱼᱚᱭ ᱱᱚᱸᱰᱮ ᱠᱷᱚᱱ ᱜᱮ ᱯᱟᱞᱮᱱ ᱱᱚᱣᱟ ᱠᱟᱛᱷᱟ ᱫᱚ ᱮᱦᱚᱵ ᱟᱠᱟᱱᱟ᱾ ᱠᱟᱛᱷᱟ ᱱᱚᱝᱠᱟᱭᱮᱱᱟ, ᱛᱚᱵᱮ ᱫᱚ ᱯᱩᱥᱴᱟᱹᱣ ᱯᱩᱥᱴᱟᱹᱣ ᱮᱦᱚᱵ ᱠᱷᱚᱱ ᱞᱟᱹᱭ ᱦᱩᱭᱩᱜ ᱛᱤᱧᱟᱹ, ᱛᱚᱵᱮ ᱫᱤᱥᱚᱢ ᱦᱚᱲ ᱪᱤᱠᱟ ᱠᱚ ᱵᱩᱡᱷᱟᱹᱣᱟ? ᱦᱮᱸ, ᱦᱮᱸ, ᱮᱠᱫᱚᱢ᱾ ᱡᱟᱦᱟᱸ ᱫᱚ ᱚᱸᱰᱮ ᱯᱨᱳᱜᱨᱟᱢ ᱠᱚ ᱟᱨᱮᱧᱡᱽ ᱠᱟᱫᱟ, ᱩᱱᱤ ᱦᱚᱲᱮ ᱢᱮᱱ ᱠᱮᱫᱟ ᱵᱚᱞᱮ, ᱢᱤᱫᱴᱮᱱ ᱦᱚᱲ ᱟᱹᱜᱩ ᱫᱟᱨᱟᱭ ᱛᱮ ᱤᱧ ᱨᱮᱱ ᱦᱮᱱᱟᱭᱟ ᱵᱚᱞᱮ, ᱥᱟᱢᱟᱱ ᱪᱷᱩᱴᱟᱹᱣ ᱟᱠᱟᱱᱟ᱾ ᱪᱮᱫᱟᱜ ᱡᱮ ᱫᱩᱢᱠᱟ ᱠᱷᱚᱱ ᱥᱟᱦᱟᱨᱟ ᱛᱤᱱᱟᱹᱜ ᱠᱤᱞᱳᱢᱤᱴᱟᱨ ᱦᱩᱭᱩᱜᱼᱟ? ᱵᱟᱹᱲᱛᱤ 20 ᱠᱤᱞᱳᱢᱤᱴᱟᱨ, 25 ᱠᱤᱞᱳᱢᱤᱴᱟᱨ ᱦᱳᱱᱟ ᱪᱟᱦᱤᱭᱮ᱾ 20 ᱠᱤᱞᱳᱢᱤᱴᱟᱨ ᱢᱟᱱ ᱠᱮ ᱢᱟᱱ ᱠᱮ 30 ᱠᱤᱞᱳᱢᱤᱴᱟᱨ᱾ ᱟᱨ ᱚᱱᱟ ᱜᱟᱹᱰᱤ ᱛᱮ ᱢᱮᱱ ᱠᱮᱫᱟ, ᱩᱱᱤ ᱟᱹᱜᱩ ᱫᱟᱨᱟᱭ ᱛᱮ, ᱟᱨ ᱩᱱᱤ ᱥᱟᱢᱟᱱ ᱵᱚᱞᱮ ᱦᱮᱱᱟᱜᱼᱟ, ᱟᱯᱮ ᱯᱮ ᱦᱤᱡᱩᱜ ᱠᱟᱱ ᱜᱮ, ᱥᱟᱢᱟᱱ ᱥᱟᱶᱛᱮ ᱟᱹᱜᱩ ᱫᱟᱨᱟᱭ ᱯᱮ᱾ ᱰᱤᱟᱨ ᱚᱱᱠᱟ ᱢᱮᱱ ᱠᱮᱫᱟ, ᱵᱟᱝ, ᱵᱟᱵᱚᱱ ᱥᱟᱦᱚᱵᱚᱜᱼᱟ᱾ ᱤᱧ ᱥᱟᱛᱮ ᱵᱟᱨᱭᱟ ᱥᱴᱟᱯ ᱢᱮᱱᱟᱜ ᱠᱤᱱᱟ᱾ ᱟᱪᱪᱷᱟ᱾ ᱢᱤᱫᱴᱮᱱ ᱰᱨᱟᱭᱵᱷᱟᱨ ᱢᱮᱱᱟᱭᱟ, ᱢᱤᱫᱴᱮᱱ ᱢᱟᱹᱞᱤᱠ ᱢᱮᱱᱟᱭᱟ᱾ ᱟᱫᱚ ᱤᱧ ᱢᱮᱱ ᱠᱮᱫᱟ, ᱵᱟᱱᱟ ᱦᱚᱲ ᱪᱮᱫ ᱠᱤᱱ ᱪᱟᱞᱟᱜᱼᱟ, ᱢᱤᱫ ᱛᱮᱜᱮ ᱪᱟᱞᱟᱜ ᱦᱚᱪᱚ ᱠᱤᱱ᱾ ᱟᱫᱚ ᱵᱟᱝ, ᱚᱱᱠᱟ ᱫᱚ ᱵᱟᱝ ᱦᱩᱭᱩᱜᱼᱟ᱾ ᱟᱫᱚ ᱜᱟᱹᱰᱤ ᱜᱮ ᱤᱧ ᱫᱚ ᱮᱴᱟᱜᱟᱜ ᱤᱧ ᱜᱟᱹᱰᱤᱭᱟ᱾ ᱤᱱᱟᱹ ᱦᱤᱞᱳᱜ ᱜᱟᱹᱰᱤ ᱢᱮ ᱛᱚᱵᱮ, ᱟᱢ ᱜᱟᱹᱰᱤ ᱠᱷᱟᱱ ᱫᱚᱢ ᱜᱟᱹᱰᱤ ᱢᱮ᱾ ᱛᱚᱵᱮ ᱜᱟᱹᱰᱤ ᱠᱮᱫ ᱜᱮᱭᱟ᱾ ᱦᱮᱸ, ᱮᱱᱛᱮ ᱚᱱᱟᱜᱮ ᱜᱟᱹᱰᱤ ᱜᱮ ᱜᱟᱞᱢᱟᱨᱟᱣ ᱠᱟᱛᱮ ᱤᱧ ᱫᱚ ᱪᱤᱠᱟᱹᱧ ᱵᱟᱲᱟᱭᱟ? ᱚᱱᱟ ᱫᱚ ᱟᱭᱟᱜ ᱯᱟᱨᱥᱚᱱᱟᱞ ᱢᱮᱴᱟᱨ ᱠᱟᱱᱟ᱾ ᱜᱟᱹᱰᱤ ᱢᱟ ᱮᱱᱛᱮᱫ ᱟᱢ ᱛᱤᱱᱟᱹᱜ ᱟᱢᱟᱜ ᱯᱮᱢᱮᱱᱴ ᱦᱤᱥᱟᱹᱵ ᱛᱮ ᱡᱚᱛᱚ ᱯᱮᱢᱮᱱᱴ ᱠᱟᱫᱟ, ᱤᱧ ᱫᱚ ᱱᱤᱱᱟᱹᱜ ᱦᱟᱛᱟᱣ ᱜᱟᱹᱰᱤ ᱠᱚ ᱞᱟᱹᱭ ᱛᱮ᱾ ᱟᱫᱚ ᱟᱠᱚ ᱜᱟᱞᱢᱟᱨᱟᱣ ᱠᱟᱫᱟ ᱥᱮ ᱛᱟᱭᱚᱢ ᱛᱮ ᱧᱟᱢ ᱠᱟᱫᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱛᱟᱭᱚᱢ ᱛᱮ ᱩᱱᱤ ᱡᱟᱦᱟᱸᱭ ᱚᱱᱟ ᱵᱤᱨᱮᱱᱫᱨᱚ ᱠᱚ ᱢᱮᱛᱟᱭᱟ ᱩᱱᱤ ᱠᱚᱲᱟ ᱫᱚ, ᱩᱱᱤ ᱴᱷᱮᱱ ᱯᱷᱳᱱ ᱠᱮᱫᱟ, "ᱟᱢ ᱦᱤᱡᱩᱜ ᱢᱮ ᱫᱩᱢᱠᱟ, ᱜᱷᱟᱱᱮ ᱢᱮᱛᱟᱭᱟ ᱫᱩᱢᱠᱟ ᱦᱤᱡᱩᱜ ᱢᱮ, ᱜᱷᱟᱱᱮ ᱢᱮᱛᱟᱭ ᱠᱟᱱᱟ ᱦᱟᱹᱥᱤᱭᱟ ᱪᱟᱞᱟᱜ ᱢᱮ᱾" ᱛᱚ ᱩᱱᱤ ᱦᱚᱸ ᱟᱥᱠᱮᱛ ᱮᱱᱟ, ᱚᱸᱰᱮ ᱤᱧ ᱫᱚᱧ ᱪᱟᱞᱟᱜ ᱪᱚ ᱵᱟᱝ ᱪᱚ᱾ ᱛᱚ ᱚᱸᱰᱮ ᱥᱟᱦᱨᱟᱭ ᱪᱟᱞᱟᱣ ᱮᱱᱟ, ᱫᱤᱭᱮ ᱢᱮᱛᱟ, ᱫᱮᱞᱟ ᱪᱟᱞᱟᱜᱼᱟ᱾ ᱩᱱᱤ ᱢᱟ ᱩᱱᱤ ᱵᱩᱡᱷᱟᱹᱣ ᱠᱮᱫᱟ ᱤᱧ ᱠᱷᱟᱹᱛᱤᱨ ᱛᱮ ᱩᱱᱠᱩ ᱠᱚ ᱠᱷᱤᱪᱤ ᱠᱟᱱᱟ᱾ ᱛᱚ ᱩᱱᱤ ᱫᱚ ᱵᱟᱭ ᱪᱟᱞᱟᱣ ᱞᱮᱱᱟ, ᱱᱚᱜᱼᱚᱭ ᱥᱟᱢᱟᱱ ᱤᱫᱤ ᱯᱮ ᱟᱨ ᱪᱟᱞᱟᱜ ᱯᱮ ᱟᱯᱮ ᱫᱚ᱾ ᱪᱟᱞᱟᱣ ᱱᱟᱞᱮ᱾ ᱪᱟᱞᱟᱣ ᱮᱱ ᱠᱷᱟᱱ ᱞᱮ, ᱟᱨ ᱪᱟᱞᱟᱣ ᱠᱟᱛᱮ ᱯᱨᱳᱜᱨᱟᱢ ᱢᱚᱡᱽ ᱜᱮ ᱦᱩᱭᱱᱟ ᱜᱚᱴᱟ ᱧᱤᱫᱟᱹ᱾ ᱯᱨᱳᱜᱨᱟᱢ ᱠᱚ ᱥᱮᱛᱟᱜ ᱦᱚᱸ ᱦᱩᱭᱱᱟ ᱢᱚᱡᱽ ᱛᱮ᱾ ᱢᱟᱱᱮ ᱯᱨᱳᱜᱨᱟᱢ ᱨᱮᱭᱟᱜ ᱫᱚ ᱡᱟᱦᱟᱱ ᱡᱷᱟᱢᱮᱞᱟ ᱫᱚ ᱠᱳᱭ ᱡᱷᱟᱢᱮᱞᱟ ᱵᱟᱝ᱾ ᱚᱸᱰᱮ ᱠᱚ ᱠᱚᱢᱤᱴᱤ ᱦᱚᱸ ᱟᱹᱰᱤ ᱢᱚᱡᱽ, ᱟᱹᱰᱤ ᱥᱟᱨᱦᱟᱣ᱾ ᱵᱚᱞᱮ ᱪᱮᱫ ᱢᱮᱱᱟ, ᱚᱸᱰᱮ ᱥᱮ ᱢᱮᱠᱥᱤᱢᱟᱢ ᱛᱮ ᱤᱧ ᱧᱮᱞ ᱠᱮᱫᱟ 1200 ᱴᱤᱠᱤᱴ ᱠᱟᱴᱟᱣ ᱞᱮᱱᱟ, ᱛᱚ ᱯᱷᱤᱨ ᱵᱷᱤ ᱟᱞᱮᱭᱟᱜ ᱯᱚᱭᱥᱟ ᱵᱟᱠᱚ ᱠᱟᱴᱟᱣ ᱞᱮᱫᱟ ᱢᱤᱫ ᱴᱟᱠᱟ ᱦᱚᱸ᱾ ᱛᱤᱱᱟᱹᱜ ᱜᱟᱞᱢᱟᱨᱟᱣ ᱛᱟᱦᱮᱸ ᱠᱟᱱᱟ᱾ ᱢᱟᱱᱮ ᱟᱯᱮᱭᱟᱜ ᱡᱟ ᱜᱟᱞᱢᱟᱨᱟᱣ ᱛᱟᱦᱮᱸ ᱠᱟᱱᱟ, ᱯᱷᱩᱞ ᱯᱮᱢᱮᱱᱴ ᱯᱮ ᱧᱟᱢᱟ᱾ ᱯᱷᱩᱞ ᱯᱮᱢᱮᱱᱴ᱾ ᱟᱨ ᱩᱱᱠᱩ ᱱᱤᱛᱚᱜ ᱚᱸᱰᱮ ᱦᱚᱲ ᱠᱚ ᱱᱚᱣᱟ ᱵᱷᱤᱰᱤᱭᱳ ᱧᱮᱞ ᱠᱟᱛᱮ ᱠᱚ ᱯᱷᱳᱱ ᱟᱹᱧ ᱠᱟᱱᱟ, ᱱᱚᱰᱮ ᱫᱚ ᱪᱮᱫ ᱪᱤᱠᱟᱹᱜ ᱠᱟᱱᱟ ᱵᱚᱞᱮ? ᱟᱞᱮ ᱴᱷᱮᱱ ᱦᱚᱸ ᱯᱚᱭᱥᱟ ᱯᱮ ᱤᱫᱤ ᱠᱟᱜ ᱜᱮ᱾ ᱤᱫᱤ ᱠᱟᱜ ᱜᱮ᱾ ᱢᱮᱱᱠᱷᱟᱱ ᱟᱞᱮ ᱯᱩᱨᱱᱤᱭᱟ ᱵᱚᱫᱱᱟᱢᱚᱜ ᱠᱟᱱᱟ, ᱟᱞᱮ ᱟᱹᱛᱩ ᱵᱚᱫᱱᱟᱢᱚᱜ ᱠᱟᱱᱟ᱾ ᱮᱠᱟᱞ, ᱮᱠᱟᱞ᱾ ᱩᱱᱠᱩ ᱠᱚ ᱢᱮᱱᱫᱟ, ᱡᱚᱛᱚ ᱦᱚᱲ ᱠᱚ ᱢᱮᱱᱫᱟ, ᱟᱯᱮ ᱯᱚᱭᱥᱟ ᱯᱮ ᱮᱢᱟ ᱠᱚᱣᱟ, ᱪᱤᱠᱟᱹᱛᱮ ᱱᱚᱣᱟ ᱠᱟᱛᱷᱟ ᱨᱟᱠᱟᱵ ᱮᱱᱟ? ᱢᱮᱱᱠᱷᱟᱱ ᱱᱚᱣᱟ ᱯᱚᱭᱥᱟ ᱨᱟᱠᱟᱵ, ᱱᱚᱣᱟ ᱫᱚ ᱢᱮᱴᱟᱨ ᱫᱚ ᱟᱹᱰᱤ ᱠᱟᱹᱴᱤᱡ ᱢᱟᱨᱟᱝ ᱠᱟᱛᱷᱟ ᱠᱟᱱᱟ᱾ ᱚᱸᱰᱮ ᱠᱷᱚᱱ ᱨᱩᱣᱟᱹᱲ ᱠᱟᱛᱮ ᱡᱚᱠᱷᱚᱱ ᱚᱸᱰᱮ ᱯᱮᱢᱮᱱᱴ ᱤᱧ ᱮᱢᱟᱣᱟᱫᱮᱭᱟ, ᱚᱱᱟ ᱦᱚᱲᱤᱧ ᱮᱢ ᱠᱟᱫᱮ ᱯᱮᱢᱮᱱᱴ᱾ ᱟᱪᱪᱷᱟ᱾ ᱩᱱ ᱜᱷᱟᱹᱲᱤᱡ ᱪᱮᱫ ᱦᱚᱸ ᱵᱟᱭ ᱢᱮᱱ ᱞᱮᱫᱟ᱾ ᱟᱪᱪᱷᱟ᱾ ᱚᱸᱰᱮ ᱟᱨ ᱯᱮᱢᱮᱱᱴ ᱢᱟ ᱦᱟᱸᱜ ᱪᱮᱫ ᱞᱮᱠᱟᱢ ᱮᱢᱟᱭ ᱠᱟᱱ ᱛᱟᱦᱮᱸᱫ, ᱪᱮᱫ ᱥᱚᱸᱜᱮ ᱠᱚᱠᱚ ᱛᱟᱦᱮᱸ ᱞᱮᱱᱟ ᱥᱮ? ᱮᱠᱫᱚᱢ ᱛᱟᱦᱮᱸ ᱠᱟᱱᱟ ᱠᱚ᱾ ᱟᱡ ᱵᱚᱠᱚᱛ ᱠᱚᱲᱟ ᱛᱟᱦᱮᱸ ᱠᱟᱱᱟ, ᱟᱡ ᱵᱚᱠᱚᱛ ᱠᱚᱲᱟ ᱵᱟᱨ ᱫᱷᱟᱣ ᱞᱮᱠᱷᱟ ᱦᱚᱪᱚ ᱠᱟᱫᱮᱭᱟ᱾ ᱟᱡ ᱵᱚᱠᱚᱛ ᱠᱚᱲᱟ ᱥᱮ ᱢᱤᱫᱴᱮᱱ ᱵᱚᱞᱮ ᱟᱡ ᱫᱤᱫᱤ ᱨᱮᱱ ᱠᱚᱲᱟ ᱠᱟᱱᱟᱭ᱾ ᱟᱪᱪᱷᱟ, ᱦᱳᱭ, ᱤᱫᱤ ᱦᱚᱸ ᱢᱟᱱᱮ ᱟᱡ ᱨᱮᱱ ᱯᱚᱭᱥᱟ ᱠᱚ ᱛᱟᱦᱮᱸ ᱞᱮᱱᱟ᱾ ᱩᱱᱤ ᱢᱮᱛᱟᱭ ᱠᱟᱱᱟ, ᱞᱮᱠᱷᱟ ᱛᱟᱞᱮ ᱛᱤᱱᱟᱹᱜ ᱯᱚᱭᱥᱟ ᱨᱮᱭᱟᱜ ᱜᱷᱟᱴᱟᱣ ᱠᱟᱱᱟ ᱥᱮ ᱪᱤᱠᱟᱹᱣ ᱠᱟᱱᱟ᱾ ᱟᱫᱚ ᱚᱱᱟ ᱠᱷᱚᱱ ᱤᱧ ᱦᱚᱸ 100 ᱴᱟᱠᱟ ᱩᱰᱩᱠ ᱠᱟᱜ ᱠᱟᱱᱟ ᱪᱟ ᱧᱩ ᱞᱟᱹᱜᱤᱫ᱾ ᱟᱫᱚᱧ ᱢᱮᱛᱟᱭ ᱠᱟᱱᱟ, 100 ᱱᱤᱛᱚᱜ ᱜᱷᱟᱴᱟᱣ ᱜᱮᱭᱟ ᱚᱱᱟ ᱨᱮ᱾ ᱟᱫᱚ ᱵᱟᱝ, ᱤᱧ ᱯᱩᱨᱟᱹᱣ ᱛᱤᱧᱟ᱾ ᱛᱚᱵᱮ ᱤᱧ ᱴᱷᱮᱱ ᱠᱷᱚᱱ ᱛᱟᱦᱮᱸ ᱠᱟᱱᱟ ᱚᱱᱟ 500 ᱴᱟᱠᱟ, ᱚᱱᱟ 400 ᱤᱧ ᱨᱩᱣᱟᱹᱲ ᱠᱮᱫᱮᱭᱟ, ᱟᱨᱦᱚᱸ ᱚᱱᱟᱧ ᱵᱟᱹᱲᱛᱤ ᱠᱟᱜ ᱛᱟᱭᱟ᱾ ᱛᱤᱱᱟᱹᱜ ᱵᱟᱫ ᱛᱟᱦᱮᱸ ᱠᱟᱱᱟ, ᱚᱱᱟ ᱴᱳᱴᱟᱞ ᱤᱧ ᱮᱢᱟ ᱫᱮᱭᱟ᱾ ᱢᱮᱱᱠᱷᱟᱱ ᱚᱱᱟ ᱢᱩᱪᱟᱹᱫ ᱨᱮ ᱦᱮᱡ ᱠᱟᱛᱮ ᱚᱸᱰᱮ ᱤᱧ ᱠᱚ ᱯᱷᱮᱰ ᱦᱚᱴᱚ ᱠᱟᱹᱫᱤᱧᱟ, ᱚᱸᱰᱮ ᱠᱷᱚᱡ ᱜᱮ ᱢᱟᱢᱞᱟ ᱫᱚ ᱜᱟᱲᱵᱟᱲᱟᱣ ᱮᱱᱟ᱾ ᱩᱱᱤ ᱢᱮᱱᱫᱟ, "ᱜᱟᱹᱰᱤ ᱨᱮᱭᱟᱜ ᱵᱷᱟᱲᱟ ᱫᱮᱱ᱾" ᱟᱫᱚ ᱤᱧ ᱫᱚ ᱜᱟᱹᱰᱤ ᱨᱮᱭᱟᱜ ᱵᱷᱟᱲᱟ ᱪᱤᱠᱟᱹᱧ ᱮᱢᱟᱢᱟ? ᱟᱢ ᱦᱟᱸᱰᱮ ᱠᱷᱚᱡ ᱱᱤᱱᱟᱹᱜ ᱠᱚ ᱮᱢ ᱠᱟᱱᱟ᱾ ᱟᱨ ᱟᱞᱟᱝ ᱞᱟᱝ ᱜᱟᱞᱢᱟᱨᱟᱣ ᱠᱟᱫᱟ ᱛᱚ᱾ ᱦᱮᱸ, ᱢᱟᱱᱮ ᱟᱵᱮᱱ ᱛᱤᱱᱟᱹᱜ ᱯᱚᱭᱥᱟ ᱵᱮᱱ ᱠᱷᱚᱡ ᱠᱮᱫᱟ, ᱩᱱᱟᱹᱜ ᱯᱚᱭᱥᱟ ᱢᱟᱵᱮᱱ ᱧᱟᱢ ᱠᱮᱫᱟ᱾ ᱧᱟᱢ ᱠᱮᱫᱟ᱾ ᱯᱷᱤᱨ ᱜᱟᱹᱰᱤ ᱵᱷᱟᱲᱟ ᱮᱠᱥᱴᱨᱟ ᱚᱠᱚᱭ ᱮᱢᱚᱜᱼᱟ? ᱚᱠᱚᱭ ᱮᱢᱚᱜᱼᱟ? ᱟᱨ ᱢᱮᱛᱟᱹᱧ ᱠᱟᱱᱟ, "ᱟᱪᱪᱷᱟ, ᱩᱱᱠᱩ ᱢᱮᱛᱟ ᱠᱚᱢ, ᱠᱩᱞ ᱦᱚᱪᱚ ᱠᱚᱢ ᱵᱟᱠᱷᱟᱱ᱾" ᱟᱫᱚ ᱤᱧ ᱫᱚ ᱵᱟᱝ, ᱤᱧ ᱫᱚ ᱛᱤᱱᱟᱹᱜ ᱜᱟᱞᱢᱟᱨᱟᱣ ᱦᱩᱭ ᱠᱟᱱᱟ, ᱤᱱᱟᱹᱜ ᱜᱤᱧ ᱠᱚᱭ ᱫᱟᱲᱮ ᱠᱚᱣᱟ᱾ ᱵᱟᱠᱷᱟᱱ ᱫᱚ ᱛᱤᱱᱟᱹᱜ ᱞᱟᱞᱪᱤ ᱮᱠᱴᱚᱨ ᱮᱠᱴᱨᱮᱥ ᱠᱟᱱᱟ ᱠᱤᱱ᱾ ᱦᱮᱸ, ᱢᱟᱱ ᱞᱚ ᱠᱚᱢᱤᱴᱤ ᱫᱚ ᱟᱯᱮᱭᱟᱜ ᱛᱤᱱᱟᱹᱜ ᱜᱟᱞᱢᱟᱨᱟᱣ ᱠᱟᱱᱟ, ᱩᱱᱟᱹᱜ ᱯᱚᱭᱥᱟ ᱠᱚ ᱯᱮᱰ ᱠᱮᱫᱟ᱾ ᱯᱮᱰ ᱠᱮᱫᱟ᱾ ᱯᱷᱤᱨ ᱮᱠᱥᱴᱨᱟ ᱯᱚᱭᱥᱟ ᱪᱤᱠᱟᱹ ᱛᱮᱠᱚ ᱮᱢᱚᱜᱼᱟ? ᱪᱤᱠᱟᱹ ᱛᱮᱠᱚ ᱮᱢᱚᱜᱼᱟ? ᱟᱠᱚ ᱫᱚ ᱵᱟᱝ ᱠᱚ ᱮᱢ ᱫᱟᱲᱮᱭᱟᱜᱼᱟ᱾ ᱵᱟᱝ ᱜᱮ᱾ ᱤᱱᱟᱹᱜᱮ ᱞᱟᱦᱟᱨᱮ ᱢᱮᱱ ᱞᱮᱠᱷᱟᱱ, ᱵᱚᱞᱮ, ᱤᱧᱟᱹᱜ ᱯᱮᱢᱮᱱᱴ ᱵᱟᱫ ᱜᱟᱹᱰᱤ ᱨᱮᱭᱟᱜ ᱠᱷᱚᱨᱪᱟ ᱦᱚᱸ ᱠᱚᱭ ᱠᱚ ᱥᱮ ᱦᱟᱛᱟᱣ ᱟᱹᱧ᱾ ᱛᱚᱵᱮ ᱫᱚ ᱡᱟᱦᱟᱸ ᱡᱩᱫᱤ ᱵᱟᱛᱨᱟᱧ ᱢᱮᱱ ᱠᱚᱣᱟ, ᱵᱟᱝ, ᱱᱤᱱᱟᱹᱜ ᱫᱚ ᱵᱟᱝ ᱦᱩᱭᱩᱜᱼᱟ, ᱵᱚᱞᱮ, ᱜᱟᱹᱰᱤ ᱨᱮᱭᱟᱜ ᱠᱷᱚᱨᱪᱟ ᱵᱚᱞᱮ ᱟᱨᱦᱚᱸ ᱞᱟᱜᱟᱜᱼᱟ ᱵᱷᱟᱲᱟ᱾ ᱟᱨ ᱪᱚᱞᱚ ᱢᱩᱠᱮᱥ ᱫᱟ, ᱱᱚᱣᱟ ᱠᱚ ᱠᱟᱛᱷᱟ ᱱᱟᱦᱟᱜ ᱡᱟᱦᱟᱸ ᱛᱮᱦᱮᱧ ᱟᱹᱰᱤ ᱯᱩᱥᱴᱟᱹ ᱯᱩᱥᱴᱤᱢ ᱞᱟᱹᱭ ᱠᱮᱫᱟ, ᱟᱨ ᱱᱚᱣᱟ ᱵᱷᱤᱰᱤᱭᱳ ᱫᱟᱨᱟᱭ ᱛᱮ ᱡᱟᱦᱟᱸ ᱫᱚ ᱰᱤᱭᱟᱨ ᱚᱱᱤᱛᱟ ᱡᱟᱦᱟᱸ ᱞᱟᱭᱤᱵᱷ ᱨᱮ ᱦᱮᱡ ᱟᱠᱟᱱᱟ, ᱟᱨ ᱱᱚᱣᱟ ᱠᱚ ᱤᱫᱤ ᱠᱟᱛᱮ ᱱᱟᱦᱟᱜ ᱟᱹᱰᱤ ᱵᱤᱥᱛᱟᱨ ᱛᱮ ᱠᱟᱛᱷᱟᱢ ᱞᱟᱹᱭ ᱠᱮᱫᱟ᱾ ᱟᱫᱚ ᱱᱟᱦᱟᱜ ᱠᱟᱛᱷᱟ ᱫᱚ ᱱᱤᱛᱚᱜ, ᱟᱨ ᱱᱚᱣᱟ ᱠᱚ ᱤᱫᱤ ᱠᱟᱛᱮ ᱠᱤᱪᱷᱩ ᱠᱟᱛᱷᱟ ᱟᱨᱦᱚᱸ ᱢᱮᱱᱟᱜ ᱟᱠᱟᱫ ᱠᱷᱟᱡ ᱢᱟ ᱞᱟᱹᱭ ᱥᱚᱫᱚᱨ ᱢᱮ᱾ ᱟᱨ ᱪᱮᱫ ᱤᱧ ᱞᱟᱹᱭ ᱥᱚᱫᱚᱨᱟ, ᱵᱚᱞᱮ, ᱤᱧ ᱦᱚᱸ ᱟᱹᱰᱤ ᱫᱩᱠ ᱤᱧ ᱟᱹᱭᱠᱟᱹᱣᱮᱫ ᱠᱟᱱᱟ, ᱡᱟᱦᱟᱸ ᱛᱮᱦᱮᱧ ᱤᱧ ᱪᱮᱛᱟᱱ ᱨᱮ ᱱᱚᱝᱠᱟᱱ ᱢᱟᱨᱟᱝ ᱵᱞᱮᱢ ᱞᱟᱜᱟᱣ ᱮᱱᱟ᱾ ᱵᱚᱞᱮ, ᱟᱨ ᱠᱟᱹᱴᱤᱡ ᱠᱟᱹᱴᱤᱡ ᱠᱟᱛᱷᱟ ᱨᱮ ᱵᱚᱞᱮ ᱞᱟᱭᱤᱵᱷ ᱨᱮ ᱦᱮᱡ ᱠᱟᱛᱮ ᱢᱤᱫᱴᱮᱱ ᱢᱟᱱ ᱥᱚᱢᱢᱟᱱ, ᱵᱚᱞᱮ, ᱢᱤᱫᱴᱮᱱ ᱥᱮᱞᱤᱵᱨᱤᱴᱤ ᱞᱮᱠᱟᱱ ᱦᱚᱲ, ᱚᱠᱚᱭ ᱵᱟᱭ ᱵᱟᱲᱟᱭᱟ ᱡᱮ ᱛᱤᱱᱟᱹᱜ ᱯᱷᱮᱢᱟᱥ ᱦᱤᱨᱳᱭᱤᱱ ᱠᱟᱱᱟ᱾ ᱢᱮᱱᱠᱷᱟᱱ ᱟᱢ, ᱟᱢᱟᱜ ᱞᱮᱵᱮᱞ, ᱦᱤᱨᱳᱭᱤᱱᱟᱜ ᱞᱮᱵᱮᱞ ᱚᱠᱟ ᱡᱟᱭᱜᱟ ᱠᱟᱱᱟ, ᱚᱱᱟ ᱟᱢ ᱫᱚ ᱟᱢ ᱛᱮᱜᱮᱢ ᱫᱤᱥᱚᱢ ᱦᱚᱲ ᱴᱷᱮᱱ ᱵᱟᱲᱟᱭ ᱦᱚᱪᱚ ᱠᱮᱫᱟ, ᱵᱚᱞᱮ, ᱤᱧ ᱚᱠᱟ ᱛᱤᱱᱟᱹᱜ ᱫᱟᱜ ᱨᱮ ᱯᱟᱭᱨᱟᱜ ᱦᱚᱲ ᱠᱟᱹᱱᱟᱹᱧ ᱢᱮᱱᱛᱮ᱾ ᱟᱨ ᱵᱟᱠᱷᱟᱱ ᱚᱱᱟ ᱢᱮᱴᱟᱨ ᱫᱚ ᱟᱨᱟᱢ ᱛᱮ ᱥᱩᱞᱡᱷᱟᱣ ᱫᱟᱲᱮ ᱠᱚᱜᱼᱟ᱾ ᱦᱮᱸ, ᱢᱟᱱ ᱞᱚ ᱟᱢ ᱴᱷᱮᱱᱮ ᱯᱷᱳᱱ ᱠᱮᱭᱟ, ᱱᱚᱣᱟ ᱦᱚᱸ ᱛᱚ ᱠᱟᱛᱷᱟ ᱦᱩᱭ ᱫᱟᱲᱮ ᱠᱚᱜᱼᱟ᱾ ᱭᱟ ᱟᱨᱦᱚᱸ ᱚᱠᱚᱭ ᱠᱚᱠᱚ ᱛᱟᱦᱮᱱᱟ, ᱡᱮᱞᱮᱠᱟ ᱡᱤᱛᱮᱱ ᱫᱨᱟ ᱧᱩᱛᱩᱢ ᱥᱟᱢᱱᱮ ᱦᱤᱡᱩᱜ ᱠᱟᱱᱟ, ᱡᱤᱛᱮᱱ ᱫᱟ ᱥᱮᱫ ᱠᱷᱚᱱ ᱦᱚᱸ ᱱᱚᱣᱟ ᱥᱚᱞᱦᱮ ᱠᱟᱹᱦᱤ ᱱᱟ ᱠᱟᱹᱦᱤ ᱦᱩᱭ ᱠᱚᱜᱼᱟ ᱟᱯᱮ ᱛᱟᱞᱟᱨᱮ᱾ ᱮᱠᱫᱚᱢ ᱦᱩᱭ ᱠᱚᱜᱼᱟ, ᱵᱟᱝ ᱦᱩᱭ ᱠᱚᱜᱼᱟ? ᱟᱨ ᱥᱚᱞᱦᱮ ᱪᱮᱫ ᱦᱩᱭᱩᱜᱼᱟ ᱦᱳ? ᱟᱢᱟᱜ ᱯᱚᱭᱥᱟ ᱢᱟᱢ ᱦᱟᱛᱟᱣ ᱠᱟᱜ ᱜᱮᱪᱚ, ᱟᱢᱟᱜ ᱯᱚᱭᱥᱟ ᱦᱟᱛᱟᱣ ᱠᱟᱛᱮ ᱫᱚ ᱟᱵᱚ ᱫᱚ ᱡᱟᱦᱟᱸᱭ ᱜᱮ ᱱᱮᱛᱟᱭ, ᱡᱟᱦᱟᱸᱭ ᱜᱮ ᱵᱤᱪᱟᱹᱨ ᱦᱚᱪᱚᱭᱮ, ᱟᱢ ᱯᱚᱭᱥᱟ ᱦᱟᱛᱟᱣ ᱴᱷᱤᱠ ᱠᱟᱛᱮ ᱫᱚ ᱪᱮᱫ ᱟᱨᱦᱚᱸ ᱫᱚᱦᱲᱟ ᱯᱚᱭᱥᱟ ᱮᱢᱟᱢᱟ? ᱵᱟᱝ᱾ ᱟᱨ ᱤᱧ ᱥᱟᱛ ᱤᱧ ᱞᱟᱭᱤᱵᱷ ᱨᱮ ᱢᱮᱱ ᱠᱟᱫᱤᱧᱟ ᱵᱚᱞᱮ ᱢᱩᱠᱮᱥ ᱜᱟᱫᱫᱟᱨ ᱦᱮ᱾ ᱟᱫᱚ ᱤᱧ ᱟᱢᱟᱜ ᱪᱮᱱᱮᱞ ᱢᱟᱫᱽᱫᱷᱚᱢ ᱛᱮ ᱪᱮᱞᱮᱧᱡᱽ ᱤᱧ ᱮᱢᱟᱭ ᱠᱟᱱᱟ, ᱢᱟ ᱫᱩᱢᱠᱟ ᱨᱮ ᱜᱟᱞᱢᱟᱨᱟᱣ ᱫᱩᱲᱩᱵ ᱮ ᱫᱚᱦᱚᱭ ᱢᱟ᱾ ᱟᱵᱚ ᱱᱚᱣᱟ ᱥᱟᱱᱛᱟᱲᱤ ᱤᱱᱰᱟᱥᱴᱨᱤ ᱨᱮᱱ ᱞᱟᱹᱴᱩ ᱞᱟᱹᱴᱩ ᱦᱚᱲ ᱢᱮᱱᱟᱜ ᱠᱚᱣᱟ, ᱩᱱᱠᱩ ᱛᱟᱞᱟᱨᱮ ᱫᱩᱲᱩᱵ ᱮ ᱫᱚᱦᱚᱭ ᱢᱟ᱾ ᱟᱨ ᱤᱧ ᱡᱩᱫᱤ ᱚᱱᱟ ᱰᱤᱵᱮᱴ ᱨᱮ ᱡᱩᱫᱤ ᱢᱮᱱ ᱠᱮᱫᱟ ᱵᱚᱞᱮ ᱫᱩᱢᱠᱟ ᱨᱮᱱᱟᱜ ᱯᱚᱭᱥᱟ ᱵᱟᱭ ᱯᱮᱢᱮᱱᱴ ᱠᱟᱹᱫᱤᱧᱟ, ᱮᱱᱠᱷᱟᱱ ᱤᱧ ᱱᱚᱣᱟ ᱤᱱᱰᱟᱥᱴᱨᱤᱧ ᱤᱠᱟᱹ ᱠᱟᱜᱼᱟ᱾ ᱟᱨ ᱡᱩᱫᱤ ᱵᱟᱭ ᱯᱮᱢᱮᱱᱴ ᱞᱮᱠᱷᱟᱱ ᱱᱩᱭ ᱟᱡ ᱤᱱᱰᱟᱥᱴᱨᱤ ᱤᱠᱟᱹ ᱫᱟᱲᱮᱭᱟᱜᱼᱟ? ᱛᱟᱦᱮᱸ ᱠᱟᱱᱟ, ᱟᱯᱮ ᱵᱩᱡᱷᱟᱹᱣ ᱠᱮᱫᱟ? ᱪᱮᱫ ᱯᱮ ᱵᱩᱡᱷᱟᱹᱣ ᱠᱮᱫᱟ ᱞᱟᱹᱭ ᱛᱟᱵᱚᱱ ᱯᱮ, ᱵᱩᱡᱷᱟᱹᱣ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱤᱧ ᱡᱟᱧ ᱵᱩᱡᱷᱟᱹᱣ ᱠᱮᱫᱟ, ᱱᱚᱣᱟ ᱨᱮᱫᱚ ᱵᱷᱟᱭᱨᱟᱞ ᱠᱷᱟᱹᱛᱤᱨ ᱛᱮᱜᱮ ᱱᱩᱭ ᱚᱱᱤᱛᱟ ᱫᱚᱭ ᱱᱩᱭ ᱯᱞᱟᱱᱮ ᱠᱷᱟᱴᱟᱣ ᱠᱟᱫᱟ ᱟᱨ ᱵᱷᱟᱭᱨᱟᱞ ᱦᱚᱸᱭ ᱵᱷᱟᱭᱨᱟᱞ ᱮᱱᱟ᱾ ᱛᱚ ᱚᱱᱟᱜᱮ ᱤᱧᱟᱹᱜ ᱢᱮᱱ ᱨᱮᱱᱟᱜ ᱫᱚ ᱠᱟᱛᱷᱟ ᱠᱟᱱᱟ᱾ ᱛᱚ ᱱᱚᱣᱟ ᱠᱟᱹᱴᱤᱡ ᱪᱟᱞᱟᱝ ᱠᱟᱛᱷᱟ ᱨᱮᱱᱟᱜ ᱟᱹᱠᱤᱱ ᱢᱚᱫᱽᱫᱷᱮ ᱠᱤᱱ ᱥᱚᱞᱦᱮ ᱫᱟᱲᱮ ᱠᱮᱭᱟ ᱥᱮ ᱴᱷᱤᱠ ᱫᱟᱲᱮ ᱠᱮᱭᱟ ᱠᱤᱱ᱾ ᱛᱚ ᱱᱚᱣᱟ ᱵᱩᱡᱷᱟᱹᱣ ᱫᱟᱲᱮᱭᱟᱜ ᱠᱟᱱᱟ ᱚᱠᱚᱭᱟᱜ ᱛᱤᱱᱟᱹᱜ ᱳᱡᱚᱱ ᱢᱮᱱᱟᱜᱼᱟ᱾ ᱛᱚ ᱟᱹᱠᱤᱱ ᱠᱤᱱ ᱯᱨᱩᱯᱷ ᱠᱮᱫᱟ᱾ ᱛᱚ ᱴᱷᱤᱠ ᱜᱮᱭᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱢᱟ ᱪᱮᱱᱮᱞ᱾ ᱢᱟ ᱛᱚᱵᱮ ᱱᱚᱣᱟ ᱵᱷᱤᱰᱤᱭᱳ ᱫᱚ ᱱᱚᱸᱰᱮ ᱜᱮ ᱢᱩᱪᱟᱹᱫ ᱮᱫᱟ᱾